ᱱᱩᱭ ᱢᱟᱹᱞᱤᱠ ᱜᱮᱵᱚ ᱠᱩᱞᱤᱭᱟ ᱛᱟᱵᱚᱱ, ᱟᱨ ᱪᱮᱫ ᱞᱮᱠᱟ ᱨᱮᱴ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱯᱮᱸᱭᱟᱡᱽ ᱵᱟᱲᱜᱮ ᱥᱮᱫ ᱠᱷᱚᱱ ᱛᱟᱵᱚᱱ, ᱵᱤᱞᱟᱹᱛᱤ ᱵᱟᱲᱜᱮ ᱥᱮᱫ ᱠᱷᱚᱱ ᱥᱟᱹᱜᱩᱱ ᱫᱟᱨᱟᱢ ᱦᱩᱭᱩᱜ ᱠᱟᱱᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱟᱵᱚᱱ᱾ ᱟᱨ ᱵᱟᱹᱵᱩ ᱛᱟᱹᱠᱤᱱ ᱱᱟᱥᱮᱱᱟᱜ ᱱᱤᱭᱟᱹ ᱵᱟᱨᱥᱤᱧ ᱱᱩᱠᱤᱱ ᱰᱮᱢᱮᱡᱽ ᱟᱠᱟᱱᱟ ᱛᱟᱵᱚᱱ, ᱛᱚ ᱩᱱᱠᱤᱱᱟᱜ ᱵᱷᱤᱰᱤᱭᱳ ᱨᱮ ᱵᱟᱹᱧ ᱟᱹᱜᱩ ᱟᱠᱟᱫ ᱠᱤᱱᱟ᱾ ᱟᱨ ᱟᱹᱰᱤ ᱱᱟᱜ ᱯᱮ ᱧᱮᱞ ᱠᱤᱱᱟ ᱪᱮᱫ ᱠᱤᱱ ᱪᱤᱠᱟᱹ ᱟᱠᱟᱱᱟ᱾ ᱛᱚ ᱛᱮᱦᱮᱧ ᱪᱟᱞᱟᱣ ᱧᱚᱜᱚᱜᱼᱟ ᱱᱟᱜ ᱟᱹᱠᱤᱱ ᱴᱷᱮᱱ ᱛᱟᱵᱚᱱ, ᱨᱩᱣᱟᱹ ᱨᱟᱵᱟᱝ ᱧᱚᱜᱚᱜ ᱠᱟᱱᱟ ᱠᱤᱱ᱾ ᱟᱨ ᱪᱮᱫ ᱞᱮᱠᱟ ᱠᱤᱱ ᱨᱩᱣᱟᱹᱜ ᱠᱟᱱᱟ ᱚᱱᱟ ᱢᱟ ᱱᱟᱜ ᱪᱟᱞᱟᱣ ᱞᱮᱱᱟ ᱴᱷᱤᱠᱟᱹᱜᱼᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱪᱮᱫ ᱠᱚ ᱪᱤᱠᱟᱹ ᱦᱩᱭᱩᱜ ᱠᱟᱱᱟ ᱛᱟᱵᱚᱱ᱾ ᱟᱨ ᱛᱮᱦᱮᱧ ᱫᱚ ᱥᱮᱛᱟᱜ ᱨᱮ ᱛᱟᱵᱚᱱ ᱯᱮᱸᱭᱟᱡᱽ ᱟᱲᱟᱜ ᱟᱭᱴᱮᱢ ᱦᱩᱭᱩᱜᱼᱟ᱾ ᱟᱨ ᱠᱟᱹᱢᱤ ᱠᱚ ᱮᱛᱚᱦᱚᱵ ᱦᱩᱭᱩᱜᱼᱟ ᱛᱟᱵᱚᱱ᱾ ᱟᱨ ᱢᱤᱫᱴᱟᱝ ᱠᱟᱹᱢᱤ ᱦᱟᱛᱟᱣ ᱦᱩᱭ ᱠᱟᱱᱟ ᱛᱟᱵᱚᱱ ᱡᱤᱭᱟ ᱠᱩᱸᱰᱟᱹ᱾ ᱛᱚ ᱟᱹᱞᱤᱧᱟᱜ ᱢᱟ ᱱᱟᱜ ᱠᱚᱢᱯᱞᱤᱴ ᱤᱫᱤ ᱜᱚᱫ ᱮᱱᱟ ᱛᱟᱵᱚᱱ᱾ ᱛᱚ ᱟᱨ ᱢᱤᱫ ᱦᱚᱲ ᱦᱟᱛᱟᱣ ᱠᱟᱱᱟ, ᱚᱸᱰᱮ ᱵᱚ ᱪᱟᱞᱟᱣ ᱧᱚᱜᱚᱜᱼᱟ, ᱪᱮᱫ ᱞᱮᱠᱟ ᱢᱤᱥᱛᱨᱤ ᱠᱚ ᱦᱤᱡᱩᱜ ᱠᱟᱱᱟ ᱪᱮ ᱵᱟᱠᱚ ᱦᱤᱡᱩᱜ ᱠᱟᱱᱟ, ᱟᱨ ᱞᱮᱵᱚᱨ ᱠᱚᱠᱚ ᱧᱟᱢᱚᱜ ᱠᱟᱱᱟ ᱪᱮ ᱵᱟᱝᱟ᱾ ᱛᱚ ᱴᱷᱤᱠ, ᱧᱮᱞ ᱫᱟᱲᱮᱭᱟᱜ ᱠᱟᱱᱟ ᱛᱟᱵᱚᱱ ᱵᱩᱨᱩ ᱫᱤᱥᱚᱢ ᱨᱮᱭᱟᱜ ᱵᱷᱤᱭᱩ᱾ ᱵᱟᱹᱭ ᱵᱟᱹᱭ ᱛᱮ ᱛᱟᱵᱚᱱ ᱥᱟᱨᱡᱚᱢ ᱥᱟᱠᱟᱢ ᱠᱚ ᱯᱟᱹᱰᱩ ᱪᱟᱵᱟ ᱜᱚᱫᱚᱜ ᱠᱟᱱᱟ, ᱥᱟᱥᱟᱝ ᱜᱮ ᱧᱮᱞᱚᱜ ᱠᱟᱱᱟ᱾ ᱟᱨ ᱱᱚᱜᱼᱚᱭ ᱫᱟᱨᱮ ᱠᱚᱦᱚᱸ ᱴᱷᱟᱲᱜᱟ ᱤᱫᱤᱜ ᱠᱟᱱᱟ᱾ ᱟᱨ ᱜᱚᱴᱟ ᱜᱮ ᱛᱟᱵᱚᱱ ᱥᱟᱠᱟᱢ ᱠᱚ ᱧᱩᱨ ᱯᱮᱨᱮᱡ ᱟᱠᱟᱱᱟ ᱱᱚᱣᱟ ᱠᱚᱨᱮ᱾ ᱟᱨ ᱵᱟᱹᱭ ᱵᱟᱹᱭ ᱛᱮ ᱛᱟᱵᱚᱱ ᱛᱤᱨᱤᱞ ᱥᱟᱠᱟᱢ ᱦᱚᱸ ᱧᱩᱨ ᱪᱟᱵᱟᱜ ᱠᱟᱱᱟ᱾ ᱠᱷᱟᱹᱞᱤ ᱱᱟᱜ ᱞᱟᱥᱴ ᱨᱮ ᱛᱟᱵᱚᱱ ᱮᱠᱷᱮᱱ ᱛᱤᱨᱤᱞ ᱡᱚ ᱧᱮᱞᱚᱜᱼᱟ ᱱᱚᱰᱮ ᱫᱚ᱾ ᱟᱨ ᱱᱤᱭᱟᱹ ᱫᱷᱟᱣ ᱢᱟ ᱱᱟᱜ ᱛᱟᱵᱚᱱ ᱱᱚᱰᱮ ᱜᱮ ᱢᱟᱲᱟᱝ ᱦᱩᱭ ᱠᱟᱱᱟ, ᱯᱩᱨᱟᱹ ᱛᱟᱡᱟᱱᱟᱜ ᱡᱚᱢ ᱦᱩᱭᱩᱜᱼᱟ ᱫᱮᱡ ᱴᱷᱤᱠ ᱠᱟᱛᱮᱫ ᱛᱤᱨᱤᱞ ᱵᱤᱞᱤ᱾ ᱟᱨ ᱯᱩᱨᱟᱹ ᱛᱷᱚᱯᱮ ᱛᱷᱚᱯᱮ ᱛᱟᱵᱚᱱ ᱡᱚ ᱠᱟᱱᱟ, ᱟᱨ ᱵᱤᱞᱤ ᱦᱚᱸ ᱮᱦᱚᱵ ᱜᱚᱫᱚᱜ ᱠᱟᱱᱟ ᱢᱤᱫᱴᱟᱝ ᱵᱟᱨᱭᱟ ᱫᱚ ᱱᱟᱜ ᱛᱟᱵᱚᱱ᱾ ᱛᱚ ᱠᱟᱱᱟ ᱱᱟᱹᱭ ᱵᱟᱠᱷᱟᱨ ᱠᱚᱫᱚ ᱱᱟᱜ ᱛᱤᱱ ᱡᱚᱦᱚᱜ ᱪᱚ ᱧᱩᱨ ᱵᱟᱲᱟᱜ ᱠᱟᱱᱟ᱾ ᱛᱟᱵᱚᱱ ᱛᱤᱨᱤᱞ ᱞᱚᱯᱮ ᱛᱷᱚᱯᱮ ᱛᱤᱨᱤᱞ ᱵᱤᱞᱤ ᱯᱩᱨᱟᱹ ᱡᱚ ᱠᱟᱱᱟ ᱱᱤᱭᱟᱹ ᱫᱷᱟᱣ ᱛᱟᱵᱚᱱ᱾ ᱵᱤᱞᱤᱜ ᱠᱷᱟᱱ ᱱᱟᱜ ᱦᱤᱡᱩᱜ ᱢᱟ ᱛᱟᱵᱚᱱ ᱡᱚᱡᱚᱢ, ᱚᱲᱟᱜ ᱥᱩᱨ ᱨᱮᱜᱮ ᱫᱟᱨᱮ ᱠᱚ᱾ ᱟᱨ ᱱᱚᱜᱼᱚ ᱱᱚᱰᱮ ᱜᱮ ᱱᱟᱜ ᱚᱲᱟᱜ ᱛᱟᱵᱚᱱ᱾ ᱛᱚ ᱴᱷᱤᱠ ᱜᱮᱭᱟ, ᱚᱲᱟᱜ ᱥᱮᱫ ᱵᱚ ᱪᱟᱞᱟᱣ ᱞᱮᱱ ᱜᱮ, ᱪᱮᱫ ᱠᱚ ᱪᱤᱠᱟᱹᱭᱮᱫᱼᱟ ᱚᱠᱚᱭ ᱠᱚ ᱛᱟᱵᱚᱱ᱾ ᱟᱨ ᱚᱲᱟᱜ ᱥᱮᱫ ᱵᱚ ᱵᱚᱞᱚ ᱞᱮᱱ ᱜᱮ ᱱᱤᱛᱚᱜ ᱫᱚ ᱛᱟᱵᱚᱱ᱾ ᱯᱩᱨᱟᱹ ᱥᱟᱢᱟᱱ ᱜᱮ ᱯᱮᱨᱮᱡ ᱪᱟᱵᱟ ᱟᱠᱟᱱᱟ ᱱᱚᱣᱟ ᱠᱚᱨᱮ ᱛᱟᱵᱚᱱ᱾ ᱱᱚᱰᱮ ᱛᱟᱵᱚᱱ ᱦᱟᱹᱴᱤᱧ ᱦᱳᱲᱳ᱾ ᱟᱨ ᱱᱚᱜᱼᱚ ᱱᱚᱝᱠᱟ ᱥᱟᱠᱟᱢ ᱠᱚ ᱛᱟᱥᱮ ᱦᱩᱭ ᱠᱟᱱᱟ ᱛᱟᱵᱚᱱ᱾ ᱯᱟᱹᱞᱤ ᱥᱟᱠᱟᱢ᱾ ᱟᱨ ᱱᱚᱛᱮ ᱫᱚ ᱦᱩᱰᱤᱧ ᱛᱟᱵᱚᱱ ᱯᱩᱨᱟᱹ ᱡᱳᱨᱥᱳᱨ ᱱᱚᱜᱼᱚᱭ ᱱᱚᱰᱮ ᱥᱟᱢᱴᱟᱣ ᱵᱟᱲᱟᱭᱮᱫᱼᱟ, ᱥᱟᱠᱟᱢ ᱠᱚ ᱦᱮᱡ ᱟᱠᱟᱫᱼᱟᱭ᱾ ᱯᱩᱨᱟᱹ ᱯᱩᱭᱥᱟᱹᱭᱮᱫᱼᱟ ᱥᱟᱠᱟᱢ ᱛᱮ, ᱟᱪᱪᱷᱟ ᱦᱩᱰᱤᱧ᱾ ᱟᱨ ᱱᱚᱰᱮ ᱛᱟᱵᱚᱱ ᱪᱮᱫ ᱪᱚᱠᱚ ᱞᱟᱫ ᱟᱠᱟᱫᱼᱟ? ᱪᱟ ᱯᱮ ᱞᱟᱫ ᱟᱠᱟᱫᱼᱟ? ᱟᱲᱟᱜ ᱯᱟᱞᱮ ᱠᱤᱱ ᱞᱟᱫ ᱟᱠᱟᱫᱼᱟ᱾ ᱟᱪᱪᱷᱟ, ᱦᱩᱭ ᱟᱠᱟᱱᱟ᱾ ᱟᱨ ᱯᱩᱨᱟᱹ ᱱᱤᱭᱟᱹ ᱵᱟᱨᱥᱤᱧ ᱛᱟᱵᱚᱱ ᱯᱟᱨᱣᱟ ᱠᱚ ᱡᱳᱨᱥᱳᱨ ᱠᱚ ᱦᱚᱯᱚᱱᱮᱫ ᱠᱚᱣᱟ᱾ ᱟᱨ ᱛᱩᱠᱟᱹᱭ ᱵᱮᱱᱟᱣᱮᱫᱼᱟ᱾ ᱟᱨ ᱟᱭᱳ ᱫᱚ ᱛᱟᱵᱚᱱ ᱜᱩᱨᱤᱡ ᱵᱟᱲᱟᱭᱮᱫᱼᱟᱭ᱾ ᱟᱨ ᱱᱚᱛᱮ ᱨᱮ ᱛᱟᱵᱚᱱ ᱯᱮᱸᱭᱟᱡᱽ ᱟᱲᱟᱜ ᱦᱚᱸᱧ ᱜᱮᱫ ᱩᱛᱟᱹᱨ ᱠᱮᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱵᱚᱱ ᱦᱟᱴᱟᱜ ᱨᱮ᱾ ᱟᱨ ᱱᱚᱰᱮ ᱜᱮ ᱱᱟᱜ ᱩᱛᱩ ᱦᱩᱭᱩᱜᱼᱟ ᱜᱮᱥ ᱨᱮ ᱛᱟᱵᱚᱱ᱾ ᱛᱚ ᱜᱮᱫ ᱢᱟᱧ ᱜᱮᱫ ᱠᱮᱜᱼᱟ ᱛᱟᱵᱚᱱ, ᱵᱤᱞᱟᱹᱛᱤ ᱵᱟᱝᱠᱷᱟᱱ ᱵᱮᱥ ᱵᱟᱭ ᱦᱤᱡᱩᱜᱼᱟ ᱯᱮᱸᱭᱟᱡᱽ ᱟᱲᱟᱜ᱾ ᱛᱚ ᱱᱤᱛᱚᱜ ᱫᱚ ᱵᱟᱜᱟᱱ ᱥᱮᱫ ᱜᱮᱵᱚᱱ ᱪᱟᱞᱟᱣ ᱞᱮᱱ ᱜᱮ ᱫᱚᱦᱲᱟ᱾ ᱟᱨ ᱯᱩᱨᱟᱹᱭ ᱛᱟᱥᱮᱭᱮᱫᱼᱟ ᱦᱩᱰᱤᱧ ᱫᱚ ᱛᱟᱵᱚᱱ ᱡᱳᱨᱥᱳᱨ᱾ ᱛᱤᱱᱟᱹᱜ ᱴᱟᱠᱟ? 1000? 50 ᱥᱮ 60? ᱦᱩᱰᱤᱧ? 60 ᱴᱟᱠᱟ 1000 ᱛᱟᱵᱚᱱ᱾ ᱛᱚ ᱵᱟᱜᱟᱱ ᱠᱷᱚᱱ ᱵᱚ ᱜᱚᱫ ᱟᱹᱜᱩ ᱞᱮᱜᱟ ᱵᱟᱨᱭᱟ ᱜᱟᱱ ᱵᱤᱞᱟᱹᱛᱤ᱾ ᱟᱨ ᱵᱤᱞᱟᱹᱛᱤ ᱦᱚᱸ ᱛᱟᱵᱚᱱ ᱜᱚᱫ ᱦᱩᱭᱱᱟ, ᱞᱟᱞ ᱞᱟᱞ ᱴᱚᱢᱟᱴᱳ᱾ ᱟᱨ ᱱᱚᱰᱮ ᱯᱮ ᱰᱷᱚᱲᱟ ᱯᱮ ᱧᱮᱞ ᱫᱟᱲᱮᱭᱟᱜ ᱠᱟᱱᱟ ᱛᱟᱵᱚᱱ᱾ ᱟᱨ ᱱᱚᱣᱟ ᱫᱚ ᱦᱩᱭᱩᱜ ᱠᱟᱱᱟ ᱜᱩᱨᱤᱡ ᱢᱟᱫᱮ ᱛᱟᱵᱚᱱ᱾ ᱛᱚ ᱮᱜᱽᱨᱤᱠᱟᱞᱪᱟᱨ ᱯᱟᱥᱴᱟ ᱥᱮᱫ ᱠᱷᱚᱱᱟᱜ ᱧᱟᱢ ᱟᱠᱟᱱᱟ ᱱᱚᱣᱟ ᱫᱚ᱾ ᱛᱚ ᱯᱩᱭᱥᱟᱹ ᱠᱚ ᱮᱢᱚᱜ ᱠᱟᱱᱟ ᱛᱟᱵᱚᱱ ᱱᱚᱣᱟ ᱵᱮᱱᱟᱣ ᱵᱟᱠᱷᱨᱟ᱾ ᱮᱱ ᱨᱮᱦᱚᱸ ᱢᱟᱱᱮ ᱜᱩᱨᱤᱡ ᱠᱷᱚᱛ ᱜᱮ ᱞᱟᱜᱟᱣ ᱯᱮ ᱢᱮᱱᱛᱮ ᱠᱚ ᱢᱮᱱᱮᱫᱼᱟ ᱪᱟᱥ ᱡᱚᱦᱚᱜ᱾ ᱛᱚ ᱚᱱᱟ ᱛᱮᱜᱮ ᱱᱟᱜ ᱠᱚᱨᱟᱣ ᱠᱟᱱᱟ᱾ ᱛᱚ ᱛᱤᱱᱟᱹᱜ ᱧᱟᱢᱚᱜ ᱠᱟᱱᱟ ᱚᱱᱟ ᱢᱟ ᱱᱟᱜ ᱟᱹᱣᱨᱤ ᱵᱚ ᱵᱟᱰᱟᱭᱟ ᱛᱟᱵᱚᱱ᱾ ᱛᱚ ᱡᱟᱦᱟᱸ ᱛᱤᱱᱟᱹᱜ ᱱᱟᱜ ᱧᱟᱢᱚᱜᱼᱟ ᱱᱤᱦᱟᱹᱛᱤᱧ ᱞᱟᱹᱭ ᱟᱯᱮᱭᱟ ᱛᱟᱵᱚᱱ᱾ ᱟᱨ ᱱᱮᱜᱼᱮ ᱱᱤᱭᱟᱹ ᱠᱚᱫᱚ ᱛᱟᱵᱚᱱ ᱱᱮᱜᱼᱮ ᱱᱤᱭᱟᱹ ᱫᱷᱟᱣᱟᱜ ᱵᱤᱞᱟᱹᱛᱤ ᱠᱟᱱᱟ᱾ ᱠᱟᱹᱡ ᱠᱟᱹᱡ ᱜᱮᱭᱟ, ᱟᱹᱣᱨᱤ ᱱᱟᱜ ᱯᱚᱪᱷᱟᱲᱚᱜᱼᱟ ᱛᱟᱵᱚᱱ᱾ ᱟᱨ ᱱᱚᱛᱮ ᱫᱚ ᱱᱟᱜ ᱪᱟᱭᱱᱟ ᱟᱲᱟᱜ ᱨᱚᱦᱚᱭ ᱠᱟᱱᱟ ᱛᱟᱵᱚᱱ᱾ ᱛᱚ ᱪᱟᱭᱱᱟ ᱟᱲᱟᱜ ᱨᱚᱦᱚᱭ ᱦᱚᱸ ᱛᱟᱵᱚᱱ ᱱᱤᱭᱟᱹ ᱫᱷᱟᱣ ᱞᱮᱴ ᱮᱱᱟ᱾ ᱛᱚ ᱵᱟᱦᱟᱜ ᱠᱟᱱᱟ ᱱᱟᱜ, ᱟᱫᱚ ᱚᱱᱟ ᱠᱚᱫᱚ ᱨᱤᱡᱮᱠᱴᱚᱜᱼᱟ ᱛᱟᱵᱚᱱ᱾ ᱟᱨ ᱵᱤᱞᱟᱹᱛᱤ ᱛᱟᱵᱚᱱ ᱯᱩᱨᱟᱹ ᱛᱟᱡᱟ ᱟᱠᱟᱱᱟ, ᱱᱤᱛᱚᱜ ᱫᱚ ᱱᱟᱜ ᱱᱟᱥᱮᱱᱟᱜ ᱨᱮᱴ ᱨᱮᱦᱚᱸ ᱦᱤᱡᱩᱜᱼᱟ᱾ ᱟᱨ ᱱᱚᱛᱮ ᱢᱟ ᱛᱟᱵᱚᱱ ᱯᱮ ᱧᱮᱞ ᱟᱠᱟᱫ ᱜᱮᱭᱟ, ᱯᱮᱨᱮᱡ ᱟᱠᱟᱱᱟ ᱠᱚᱵᱤ ᱠᱚ, ᱵᱮᱸᱜᱟᱲ ᱠᱚ, ᱵᱤᱞᱟᱹᱛᱤ ᱠᱚ᱾ ᱟᱨ ᱱᱚᱛᱮ ᱢᱟ ᱛᱟᱵᱚᱱ ᱵᱩᱨᱩ᱾ ᱛᱚ ᱴᱟᱴᱠᱟ ᱜᱮ ᱛᱟᱵᱚᱱ ᱱᱤᱛᱚᱜ ᱤᱧ ᱦᱮᱡ ᱜᱚᱫ ᱟᱠᱟᱱᱟ ᱵᱟᱹᱫᱽ ᱥᱮᱫ᱾ ᱟᱨ ᱵᱟᱹᱫᱽ ᱦᱤᱡᱩᱜ ᱨᱮᱭᱟᱜ ᱠᱟᱨᱚᱱ ᱫᱚ ᱛᱟᱵᱚᱱ ᱱᱚᱰᱮᱱᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱟᱦᱟᱨ ᱠᱟᱱᱟ ᱛᱟᱵᱚᱱ ᱱᱚᱜᱼᱚᱭ ᱱᱚᱣᱟ ᱫᱚ ᱱᱟᱜ᱾ ᱛᱚ ᱢᱟᱨᱮ ᱟᱦᱟᱨ ᱛᱟᱵᱚᱱ ᱦᱟᱲᱟᱢᱵᱟ ᱵᱤᱫᱟᱹᱞ ᱨᱮ ᱵᱮᱱᱟᱣ ᱦᱚᱴᱚ ᱟᱠᱟᱫᱼᱟ᱾ ᱛᱚ ᱱᱚᱣᱟ ᱱᱟᱜ ᱵᱟᱹᱭ ᱵᱟᱹᱭᱛᱮ ᱛᱟᱵᱚᱱ ᱜᱷᱟᱥ ᱠᱚᱛᱮ ᱮᱢᱟᱱ ᱛᱮᱢᱟᱱ ᱞᱚᱥᱚᱫ ᱠᱚᱛᱮ ᱛᱟᱵᱚᱱ ᱯᱩᱨᱟᱹ ᱮᱥᱮᱫ ᱤᱫᱤᱜ ᱠᱟᱱᱟ᱾ ᱚᱱᱟ ᱜᱮ ᱱᱟᱜ ᱞᱟ ᱯᱨᱳᱜᱨᱟᱢ ᱢᱮᱱᱟᱜᱼᱟ, ᱛᱚ ᱚᱱᱟ ᱠᱚᱧ ᱧᱮᱞ ᱟᱹᱜᱩᱭᱮᱫᱼᱟ ᱪᱮᱫ ᱞᱮᱠᱟ ᱜᱟᱱᱚᱜᱼᱟ ᱪᱮ ᱵᱟᱝᱟ, ᱪᱮ ᱟᱨ ᱱᱟᱥᱮᱱᱟᱜ ᱨᱚᱦᱚᱲ ᱧᱚᱜ ᱞᱮ ᱮᱱᱟᱝ ᱜᱟᱱᱚᱜᱼᱟ᱾ ᱛᱚ ᱧᱮᱞ ᱧᱚᱜᱟᱵᱚᱱ ᱱᱟᱥᱮᱱᱟᱜ᱾ ᱱᱚᱜᱼᱚᱭ ᱛᱟᱵᱚᱱ ᱟᱦᱟᱨ, ᱢᱟᱱᱮ ᱯᱩᱨᱟᱹ ᱛᱟᱵᱚᱱ ᱜᱷᱟᱥ ᱞᱟᱴᱟ ᱛᱮ ᱯᱮᱨᱮᱡ ᱩᱛᱟᱹᱨ ᱟᱠᱟᱱᱟ᱾ ᱟᱨ ᱱᱚᱰᱮ ᱞᱟᱴᱟ ᱨᱮᱭᱟᱜ ᱠᱟᱨᱚᱱ ᱫᱚ ᱦᱩᱭᱩᱜ ᱠᱟᱱᱟ ᱛᱟᱵᱚᱱ, ᱱᱚᱰᱮ ᱡᱟᱦᱟᱸ ᱛᱤᱱᱟᱹᱜ ᱦᱟᱹᱠᱩ ᱞᱮ ᱟᱲᱟᱜᱮᱫ ᱠᱚᱣᱟ ᱛᱟᱵᱚᱱ, ᱟᱨ ᱱᱚᱰᱮ ᱢᱟ ᱥᱩᱨ ᱨᱮ ᱚᱲᱟᱜ ᱵᱟᱹᱱᱩᱜᱼᱟ, ᱦᱟᱱᱮ ᱦᱟᱱᱛᱮ ᱨᱮ ᱟᱹᱛᱩ ᱠᱚᱢᱟ ᱢᱮᱱᱟᱜᱼᱟ᱾ ᱦᱮᱸ, ᱱᱚᱜᱼᱚᱭ ᱱᱚᱰᱮᱱᱟᱜ ᱩᱱᱟᱹᱜ ᱥᱟᱺᱜᱤᱧ ᱨᱮ ᱟᱦᱟᱨ ᱛᱟᱦᱮᱱ ᱠᱷᱟᱱ ᱢᱟ ᱠᱩᱢᱵᱽᱲᱩ ᱠᱚᱜᱮᱭᱟ ᱠᱚ᱾ ᱛᱚ ᱦᱟᱹᱠᱩ ᱟᱲᱟᱜ ᱵᱟᱲᱟ ᱠᱟᱛᱮᱫ ᱜᱮ ᱛᱟᱵᱚᱱ ᱯᱩᱨᱟᱹ ᱠᱚ ᱠᱩᱢᱵᱽᱲᱩ ᱠᱚ ᱛᱟᱦᱮᱱ, ᱚᱱᱟᱛᱮ ᱱᱚᱝᱠᱟ ᱞᱟᱴᱟ ᱜᱮᱞᱮ ᱫᱚᱦᱚ ᱟᱠᱟᱫᱼᱟ᱾ ᱛᱚ ᱱᱤᱭᱟᱹ ᱫᱷᱟᱣ ᱫᱚ ᱱᱟᱜ ᱞᱮ ᱢᱮᱱᱮᱫᱼᱟ ᱯᱟᱞᱮᱱ ᱯᱩᱨᱟᱹ ᱱᱚᱣᱟ ᱠᱚ ᱥᱟᱯᱷᱟ ᱦᱩᱭᱩᱜ ᱛᱮ ᱫᱚᱦᱲᱟ ᱞᱟ ᱦᱩᱭᱩᱜᱼᱟ᱾ ᱛᱟᱨᱯᱚᱨᱮ ᱟᱫᱚ ᱦᱟᱸᱜ ᱪᱟᱥ ᱮᱦᱚᱵ ᱦᱩᱭᱩᱜᱼᱟ ᱛᱟᱵᱚᱱ ᱱᱚᱛᱮ ᱦᱟᱹᱠᱩ ᱪᱟᱥ᱾ ᱟᱨ ᱱᱚᱜᱼᱚ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱛᱟᱵᱚᱱ ᱵᱟᱹᱵᱩᱨ ᱯᱷᱩᱞ ᱪᱮ ᱪᱮᱫ ᱠᱚ ᱢᱮᱛᱟᱜᱟᱜᱼᱟ, ᱯᱩᱨᱟᱹ ᱞᱟᱴᱟ ᱪᱟᱵᱟ ᱟᱠᱟᱱᱟ ᱱᱚᱣᱟ ᱠᱚᱨᱮ᱾ ᱱᱚᱜᱼᱚᱭ ᱱᱚᱣᱟ ᱛᱟᱵᱚᱱ ᱧᱮᱞ ᱯᱮ, ᱵᱟᱹᱵᱩᱨ ᱯᱷᱩᱞ ᱜᱮ ᱯᱟᱞᱮ ᱛᱟᱵᱚᱱ᱾ ᱪᱮᱫ ᱱᱟᱜ ᱠᱚ ᱢᱮᱛᱟᱜᱟᱜᱼᱟ, ᱱᱤᱦᱟᱹᱛ ᱠᱚᱢᱮᱱᱴ ᱠᱟᱛᱮᱫ ᱞᱟᱹᱭ ᱯᱮ ᱛᱟᱵᱚᱱ, ᱚᱠᱟᱱᱟᱜ ᱯᱮ ᱵᱟᱲᱟᱭᱟ᱾ ᱯᱩᱨᱟᱹ ᱡᱟᱹᱱᱩᱢ ᱜᱮᱭᱟ ᱛᱟᱵᱚᱱ᱾ ᱟᱨ ᱦᱟᱱᱮ ᱦᱟᱱᱛᱮ ᱨᱮ ᱛᱟᱵᱚᱱ ᱵᱟᱭᱤᱠ ᱫᱚᱧ ᱵᱟᱹᱜᱤ ᱟᱠᱟᱫᱼᱟ, ᱦᱟᱱᱮ ᱪᱚᱴ ᱥᱮᱫ ᱨᱮ᱾ ᱛᱚ ᱚᱱᱛᱮ ᱜᱮᱵᱚ ᱪᱟᱞᱟᱣ ᱞᱮᱱ ᱜᱮ᱾ ᱱᱚᱜᱼᱚ ᱱᱚᱝᱠᱟ ᱛᱟᱵᱚᱱ ᱵᱟᱹᱫᱽ ᱠᱚ ᱵᱟᱢ ᱦᱤᱨᱤ ᱵᱟᱲᱟᱜ ᱠᱷᱟᱱ ᱚᱱᱠᱟ ᱞᱟᱴᱟ ᱠᱚ ᱚᱸᱡᱽᱨᱟ ᱠᱚᱛᱮ ᱯᱮᱨᱮᱡ ᱪᱟᱵᱟ ᱩᱛᱟᱹᱨᱚᱜᱼᱟ᱾ ᱟᱨ ᱱᱚᱰᱮ ᱛᱟᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱯᱟᱭᱟ ᱠᱚ ᱪᱮ ᱪᱮᱫ ᱠᱚ ᱯᱮᱨᱮᱡ ᱟᱠᱟᱱᱟ᱾ ᱚᱸᱰᱮ ᱰᱤᱰᱷᱟᱹᱣᱲᱤ ᱫᱟᱨᱮ ᱠᱚ ᱛᱟᱵᱚᱱ᱾ ᱟᱨ ᱱᱚᱜᱼᱚᱭ ᱱᱚᱣᱟ ᱵᱩᱨᱩ ᱨᱮᱜᱮ ᱛᱟᱵᱚᱱ ᱱᱟᱜ ᱢᱮᱱᱟᱜ ᱠᱚᱣᱟ ᱛᱤᱱᱟᱹᱜ ᱪᱚ ᱢᱟᱨᱟᱝ ᱦᱚᱲ ᱛᱟᱵᱚᱱ, ᱢᱟᱱᱮ ᱦᱟᱹᱛᱤ ᱛᱟᱵᱚᱱ ᱱᱟᱜ᱾ ᱛᱚ ᱵᱟᱠᱚ ᱟᱬᱜᱚ ᱵᱟᱲᱟᱜ ᱠᱟᱱᱟ ᱱᱤᱭᱟᱹ ᱵᱟᱨᱥᱤᱧ ᱫᱚ, ᱚᱠᱟ ᱥᱮᱫ ᱪᱚ ᱱᱟᱜ ᱠᱚ, ᱦᱟᱱᱟ ᱯᱟᱥᱴᱟ ᱪᱮ ᱱᱚᱣᱟ ᱯᱟᱥᱴᱟ ᱠᱚ ᱪᱮ ᱛᱟᱞᱟ ᱥᱮᱫ ᱨᱮ ᱢᱮᱱᱟᱜ ᱠᱚᱣᱟ, ᱵᱟᱠᱚ ᱴᱷᱤᱠᱟᱹᱜ ᱠᱟᱱᱟ ᱱᱤᱭᱟᱹ ᱵᱟᱨᱥᱤᱧ ᱛᱟᱵᱚᱱ᱾ ᱛᱚ ᱯᱩᱨᱟᱹ ᱥᱟᱭᱞᱮᱱᱴ ᱢᱳᱰ ᱨᱮ ᱢᱮᱱᱟᱜ ᱠᱚᱣᱟ᱾ ᱱᱚᱝᱠᱟᱛᱮ ᱫᱟᱜ ᱛᱟᱵᱚᱱ ᱟᱹᱣᱨᱤ ᱟᱸᱡᱮᱫᱚᱜ ᱜᱮᱭᱟ, ᱱᱚᱝᱠᱟ ᱛᱮ ᱢᱩᱰᱩ᱾ ᱟᱨ ᱱᱚᱛᱮᱱᱟᱜ ᱵᱷᱤᱭᱩ ᱛᱟᱵᱚᱱ ᱩᱱᱟᱹᱜ ᱡᱷᱟᱠᱟᱥ ᱧᱮᱞᱚᱜ ᱠᱟᱱᱟ, ᱟᱞᱚᱯᱮ ᱢᱮᱱᱟ, ᱯᱩᱨᱟᱹ ᱨᱤᱞᱟᱹᱢᱟᱞᱟ᱾ ᱱᱚᱛᱮ ᱛᱟᱵᱚᱱ ᱜᱟᱹᱰᱤ ᱫᱚᱧ ᱛᱤᱸᱜᱩ ᱟᱠᱟᱫᱮᱭᱟ᱾ ᱱᱚᱛᱮ ᱛᱟᱵᱚᱱ ᱯᱩᱨᱟᱹ ᱪᱟᱥ ᱦᱩᱭ ᱟᱠᱟᱱᱟ, ᱧᱮᱞ ᱯᱮ ᱚᱱᱟ ᱠᱚᱨᱮ ᱴᱤᱥᱤ ᱠᱚ ᱛᱩᱲᱤ ᱠᱚᱠᱚ ᱪᱟᱥ ᱟᱠᱟᱫᱼᱟ᱾ ᱟᱨ ᱱᱚᱛᱮ ᱫᱚ ᱵᱩᱨᱩ, ᱛᱟᱡᱟ ᱵᱷᱤᱭᱩ ᱧᱮᱞᱚᱜ ᱠᱟᱱᱟ ᱛᱟᱵᱚᱱ᱾ ᱛᱟᱨᱟᱥᱤᱧ ᱦᱚᱸ ᱛᱟᱨᱟᱥᱤᱧ ᱜᱚᱫ ᱮᱱᱟ ᱛᱟᱵᱚᱱ, ᱪᱟᱸᱫᱚ ᱠᱚ ᱦᱟᱹᱥᱩᱨ ᱤᱫᱤ ᱜᱚᱫ ᱮᱱᱟ᱾ ᱟᱨ ᱥᱟᱯᱲᱟᱣ ᱨᱮᱰᱤᱭᱮᱱᱟᱹᱧ ᱛᱟᱵᱚᱱ ᱵᱟᱹᱵᱩ ᱛᱟᱹᱠᱤᱱ ᱴᱷᱮᱱ ᱚᱰᱚᱠᱚᱜ ᱞᱟᱹᱜᱤᱫ᱾ ᱛᱚ ᱪᱟᱞᱟᱣ ᱞᱮᱱ ᱜᱮᱵᱚᱱ, ᱛᱤᱱᱟᱹᱜ ᱡᱳᱨ ᱠᱤᱱ ᱨᱩᱣᱟᱹᱜ ᱠᱟᱱᱟ, ᱪᱤᱠᱤᱱ ᱠᱷᱩᱜ ᱢᱟᱸᱫᱟᱜ ᱠᱟᱱᱟ ᱱᱟᱦᱟᱜ, ᱥᱮᱴᱮᱨ ᱞᱮᱱᱟ ᱴᱷᱤᱠᱟᱹᱜᱼᱟ᱾ ᱟᱨ ᱪᱟᱞᱟᱣ ᱠᱟᱛᱮᱫ ᱨᱟᱱ ᱠᱚᱵᱚ ᱟᱹᱜᱩ ᱧᱚᱜ ᱟᱹᱠᱤᱱᱟ᱾ ᱛᱚ ᱴᱷᱤᱠ ᱜᱮᱭᱟ, ᱪᱚᱞᱚ ᱵᱚᱱ᱾ ᱟᱨ ᱪᱮᱫ ᱠᱚ ᱱᱟᱜ ᱤᱧ ᱤᱫᱤ ᱛᱚᱨᱟᱭᱮᱫᱼᱟ ᱛᱟᱵᱚᱱ, ᱫᱮᱠᱷᱟᱣ ᱧᱚᱜ ᱟᱯᱮᱭᱟᱹᱧ᱾ ᱟᱨ ᱱᱤᱛᱚᱜ ᱛᱟᱵᱚᱱ ᱢᱮᱱᱟᱹᱧᱟ ᱵᱟᱲᱜᱮ ᱥᱮᱫ ᱨᱮ, ᱟᱨ ᱫᱮᱠᱷᱟᱣ ᱧᱚᱜ ᱟᱯᱮᱭᱟ ᱛᱟᱵᱚᱱ ᱱᱚᱰᱮ ᱪᱮᱫ ᱠᱟᱱᱟ ᱛᱟᱵᱮᱱ᱾ ᱧᱮᱞ ᱠᱟᱛᱮᱫ ᱯᱮ ᱴᱷᱤᱠᱟᱹ ᱫᱟᱲᱮᱭᱟᱜ ᱠᱟᱱᱟ ᱛᱟᱵᱚᱱ ᱡᱮ ᱱᱚᱣᱟ ᱫᱚ ᱢᱤᱫᱴᱟᱝ ᱰᱷᱩᱸᱰᱤ ᱠᱟᱱᱟ ᱛᱟᱵᱚᱱ᱾ ᱟᱨ ᱰᱷᱩᱸᱰᱤ ᱫᱚ ᱦᱩᱭᱩᱜ ᱠᱟᱱᱟ ᱪᱮᱫ ᱨᱮᱭᱟᱜ ᱰᱷᱩᱸᱰᱤ ᱠᱟᱱᱟ ᱛᱟᱵᱚᱱ? ᱛᱚ ᱱᱚᱣᱟ ᱦᱩᱭᱩᱜ ᱠᱟᱱᱟ ᱵᱳᱨᱤᱝ ᱛᱟᱵᱚᱱ᱾ ᱡᱟᱦᱟᱱᱟᱜ ᱢᱟᱲᱟᱝ ᱵᱷᱤᱰᱤᱭᱳ ᱨᱤᱧ ᱫᱮᱠᱷᱟᱣᱟᱫ ᱯᱮ ᱛᱟᱦᱮᱱ ᱡᱮ ᱟᱞᱮ ᱱᱚᱣᱟ ᱵᱟᱰᱣᱟ ᱟᱨ ᱥᱟᱱᱫᱟ, ᱥᱟᱱᱫᱟ ᱟᱹᱛᱩ ᱢᱟ ᱛᱟᱵᱚᱱ ᱢᱤᱫᱴᱟᱝ ᱠᱟᱱ ᱜᱮᱭᱟ ᱟᱞᱮ ᱢᱟ ᱦᱟᱸᱜ᱾ ᱛᱚ ᱥᱟᱱᱫᱟ ᱟᱹᱛᱩ ᱵᱟᱠᱷᱨᱟ ᱦᱮᱡ ᱟᱠᱟᱱᱟ ᱛᱟᱵᱚᱱ᱾ ᱛᱚ ᱯᱷᱨᱤ ᱵᱳᱨᱤᱝ, ᱛᱚ ᱚᱱᱟ ᱨᱮᱭᱟᱜ ᱜᱮ ᱱᱟᱜ ᱛᱟᱵᱚᱱ ᱯᱟᱭᱤᱯ ᱦᱮᱡ ᱟᱠᱟᱱᱟ, ᱡᱟᱦᱟᱸ ᱠᱚ ᱢᱮᱛᱟᱜᱼᱟ ᱠᱮᱥᱤᱝ ᱯᱟᱭᱤᱯ᱾ ᱛᱚ ᱢᱚᱴᱟᱢᱩᱴᱤ ᱥᱮᱴᱮᱨ ᱦᱩᱭ ᱟᱠᱟᱱᱟ᱾ ᱦᱚᱞᱟ ᱛᱟᱵᱚᱱ 200ᱴᱤ ᱯᱟᱠᱷᱟᱯᱟᱠᱷᱤ ᱠᱚ ᱟᱬᱜᱚ ᱟᱠᱟᱫᱼᱟ ᱱᱟᱜ ᱯᱟᱭᱤᱯ, 15ᱴᱤ ᱵᱳᱨᱤᱝ ᱨᱮ ᱛᱟᱵᱚᱱ᱾ ᱟᱨ ᱜᱟᱯᱟ ᱢᱮᱭᱟᱝ ᱱᱟᱜ ᱵᱳᱨᱤᱝ ᱜᱟᱹᱰᱤ ᱫᱚ ᱦᱤᱡᱩᱜᱼᱟ ᱟᱨ ᱱᱟᱜ ᱠᱚ ᱞᱟᱭᱟ᱾ ᱛᱚ ᱟᱹᱰᱤ ᱫᱤᱱ ᱨᱮᱭᱟᱜ ᱚᱯᱮᱠᱠᱷᱟ ᱛᱟᱵᱚᱱ ᱢᱟᱱᱮ ᱥᱟᱠᱥᱮᱥ ᱟᱠᱟᱱᱟ᱾ ᱛᱚ ᱧᱮᱞ ᱞᱮᱜᱮ ᱵᱚ ᱛᱤᱱᱟᱹᱜ ᱰᱷᱮᱨ ᱠᱚ ᱟᱹᱜᱩ ᱟᱠᱟᱫᱼᱟ᱾ ᱟᱨ ᱧᱮᱞ ᱢᱟᱯᱮ ᱧᱮᱞ ᱫᱟᱲᱮᱭᱟᱜ ᱠᱟᱱ ᱜᱮᱭᱟ, ᱰᱷᱮᱨ ᱜᱮᱭᱟ ᱛᱟᱵᱚᱱ, ᱮᱱ ᱨᱮᱦᱚᱸ ᱵᱮᱠ ᱠᱮᱢᱮᱨᱟ ᱛᱮ ᱱᱟᱥᱮᱧ ᱫᱮᱠᱷᱟᱣ ᱧᱚᱜ ᱟᱠᱟᱫᱟ ᱛᱟᱵᱚᱱ᱾ ᱟᱨ ᱱᱚᱜᱼᱚᱭ ᱛᱟᱵᱚᱱ ᱱᱚᱰᱮ ᱠᱚ ᱜᱟᱫᱟ ᱟᱠᱟᱫᱼᱟ ᱟᱵᱚᱣᱟᱜ ᱵᱟᱲᱜᱮ ᱨᱮᱱᱟᱜ᱾ ᱟᱨ ᱱᱚᱰᱮ ᱠᱷᱚᱱ ᱜᱮ ᱱᱟᱜ ᱡᱟᱦᱟᱸ ᱛᱤᱱᱟᱹᱜ ᱫᱚᱨᱠᱟᱨ ᱤᱱᱟᱹᱜ ᱠᱚ ᱤᱫᱤᱭᱟ, ᱟᱨ ᱱᱟᱜ ᱠᱚ ᱡᱟᱦᱟᱸ ᱡᱟᱭᱜᱟ ᱨᱮ ᱵᱳᱨᱤᱝ ᱦᱩᱭᱩᱜᱼᱟ ᱛᱟᱵᱚᱱ, ᱚᱸᱰᱮ ᱱᱟᱜ ᱞᱟᱜᱟᱣ ᱟᱠᱚ᱾ ᱯᱩᱨᱟᱹ ᱛᱟᱵᱚᱱ᱾ ᱟᱨ ᱱᱤᱛᱚᱜ ᱫᱚ ᱛᱟᱵᱚᱱ ᱫᱟᱜ ᱨᱮᱭᱟᱜ ᱚᱥᱩᱵᱤᱫᱷᱟ ᱜᱮ ᱵᱟᱭ ᱦᱩᱭᱩᱜᱼᱟ, ᱪᱮ ᱪᱟᱥᱵᱟᱥ ᱨᱮᱭᱟᱜ ᱦᱚᱸ ᱯᱨᱚᱵᱞᱮᱢ ᱵᱟᱭ ᱦᱩᱭᱩᱜᱼᱟ᱾ ᱜᱚᱴᱟ ᱵᱟᱹᱫᱽ ᱫᱷᱟᱨᱮ ᱫᱷᱟᱨᱮ ᱛᱮᱠᱚ ᱵᱳᱨᱤᱝ ᱛᱟᱵᱚᱱ ᱟᱵᱚᱱᱟ ᱱᱟᱜ᱾ ᱛᱚ ᱴᱷᱤᱠ ᱜᱮᱭᱟ᱾ ᱟᱨ ᱱᱚᱛᱮ ᱨᱮ ᱦᱟᱲᱟᱢ ᱴᱨᱟᱠᱴᱚᱨ ᱛᱟᱵᱚᱱ ᱛᱤᱸᱜᱩ ᱜᱤᱰᱤ ᱟᱠᱟᱫ ᱛᱟᱞᱮ, ᱱᱟᱥᱮᱱᱟᱜ ᱱᱩᱭᱟᱜ ᱪᱟᱠᱟ ᱯᱮᱧᱪᱟᱨ ᱟᱠᱟᱱᱟ ᱟᱨ ᱵᱮᱴᱨᱤ ᱰᱟᱣᱩᱱ ᱟᱠᱟᱱᱟ ᱛᱟᱵᱚᱱ᱾ ᱛᱚ ᱵᱮᱴᱨᱤ ᱠᱚ ᱱᱟᱜ ᱤᱧ ᱪᱟᱨᱡᱽ ᱟᱠᱟᱫᱼᱟ᱾ ᱟᱨ ᱛᱤᱱᱟᱹᱜ ᱜᱟᱱ ᱠᱟᱹᱢᱤ ᱪᱚ ᱛᱟᱦᱮᱸ ᱛᱟᱵᱚᱱ, ᱯᱟᱭᱤᱯ ᱯᱷᱟᱭᱤᱯ ᱠᱚᱧ ᱪᱮᱧᱡᱽ ᱧᱚᱜ ᱟᱠᱟᱫᱼᱟ᱾ ᱛᱚ ᱱᱚᱜᱼᱚᱭ ᱚᱱᱟ ᱵᱮᱴᱨᱤ ᱫᱚ ᱦᱟᱸᱜ ᱦᱚᱸ ᱛᱟᱵᱚᱱ ᱱᱚᱣᱟ ᱦᱳᱞᱰᱤᱝ ᱯᱷᱳᱞᱰᱤᱝ ᱨᱟᱹᱯᱩᱫ ᱟᱠᱟᱱᱟ, ᱱᱚᱣᱟ ᱫᱚ ᱱᱟᱜ ᱫᱚᱲᱦᱟ ᱵᱮᱱᱟᱣ ᱦᱩᱭᱩᱜᱼᱟ᱾ ᱛᱚ ᱚᱸᱰᱮᱱᱟᱜ ᱵᱮᱴᱨᱤ ᱫᱚ ᱛᱟᱦᱮᱸᱭᱟ᱾ ᱟᱨ ᱱᱚᱜᱼᱚᱭ ᱚᱱᱟ ᱪᱟᱠᱟ ᱛᱟᱵᱚᱱ ᱯᱩᱨᱟᱹ ᱯᱮᱧᱪᱟᱨ ᱟᱠᱟᱱᱟ᱾ ᱟᱨ ᱱᱚᱛᱮ ᱨᱮᱜᱮ ᱥᱤᱭᱳᱜ ᱜᱟᱹᱰᱤ ᱠᱚ ᱛᱟᱠᱚ ᱥᱤᱭᱳᱜᱟᱜ ᱠᱚᱦᱚᱸ ᱢᱮᱱᱟᱜᱼᱟ᱾ ᱱᱚᱰᱮᱱᱟᱜ ᱵᱟᱲᱜᱮ ᱨᱮᱭᱟᱜ ᱛᱟᱵᱚᱱ ᱡᱟᱰᱟ ᱛᱤᱭᱳᱜ ᱛᱚᱨᱟ ᱟᱹᱠᱤᱱᱟ ᱵᱟᱹᱵᱩ ᱛᱟᱹᱠᱤᱱ᱾ ᱛᱚ ᱡᱟᱰᱟ ᱡᱚᱢ ᱫᱚ ᱟᱹᱰᱤ ᱵᱮᱥᱟ ᱠᱚ ᱢᱮᱱᱟ ᱛᱟᱵᱚᱱ, ᱟᱨ ᱢᱟᱫᱟᱢ ᱠᱤᱱ ᱢᱟᱫᱟᱜ ᱠᱟᱱᱟ, ᱟᱨ ᱡᱟᱰᱟ ᱡᱚᱢ ᱢᱟ ᱛᱷᱚᱱᱰᱟ ᱜᱮᱭᱟ ᱠᱚ ᱞᱟᱹᱭᱟ᱾ ᱛᱚ ᱮᱱᱨᱮᱦᱚᱸ ᱠᱤᱪᱷᱤ ᱠᱤᱪᱷᱤ ᱜᱟᱱ ᱡᱚᱢ ᱞᱮᱠᱷᱟᱱ ᱪᱮᱫ ᱦᱚᱸ ᱵᱟᱝ ᱛᱟᱵᱚᱱ᱾ ᱛᱚ ᱛᱤᱭᱳᱜ ᱵᱟᱲᱟ ᱞᱮᱜᱮ ᱵᱚ᱾ ᱥᱮᱴᱮᱨ ᱮᱱᱟ ᱛᱟᱵᱚᱱ ᱨᱟᱭᱨᱚᱝᱯᱩᱨ ᱵᱟᱡᱟᱨ, ᱵᱟᱡᱟᱨ ᱫᱚ ᱵᱟᱝ ᱛᱟᱵᱚᱱ, ᱵᱟᱹᱵᱩ ᱛᱟᱹᱠᱤᱱ ᱴᱷᱮᱱ᱾ ᱡᱟᱦᱟᱸ ᱵᱚᱱᱫᱩᱠ, ᱵᱟᱵᱟ ᱨᱮ, ᱪᱤᱞᱤᱢ ᱜᱚᱡ ᱠᱚᱣᱟ? ᱥᱟᱨᱜᱟ᱾ ᱥᱟᱨᱜᱟ ᱜᱚᱡ ᱠᱚᱣᱟ᱾ ᱥᱟᱨᱜᱟ ᱜᱚᱡ ᱵᱟᱠᱷᱨᱟ ᱵᱚᱱᱫᱩᱠ ᱞᱮ ᱠᱤᱨᱤᱧ ᱟᱠᱟᱫ ᱫᱮᱭᱟ᱾ ᱚᱠᱟᱨᱮ ᱵᱟ? ᱰᱟᱦᱟᱨᱰᱤ ᱨᱮ᱾ ᱦᱳᱭ᱾ ᱰᱟᱸᱰᱵᱳᱥ ᱨᱮ ᱛᱟᱵᱚᱱ᱾ ᱦᱳᱭ᱾ ᱟᱹᱰᱤ ᱡᱳᱨ ᱱᱚᱰᱮ ᱜᱩᱰᱜᱩᱰᱚᱜ ᱠᱟᱱᱟ ᱠᱚ, ᱜᱩᱰᱩ ᱠᱚ, ᱪᱩᱴᱤᱭᱟᱹ ᱠᱚ, ᱢᱚᱥᱟ ᱠᱚ᱾ ᱦᱳᱭ᱾ ᱟᱨ ᱥᱟᱨᱜᱟ ᱠᱚ᱾ ᱦᱳᱭ᱾ ᱟᱨ ᱪᱤᱞᱤ? ᱡᱷᱤᱴᱤᱯᱤᱴᱤ ᱠᱚ᱾ ᱦᱳᱭ᱾ ᱡᱚᱛᱚ ᱯᱷᱟᱭᱨᱤᱝ ᱜᱚᱡ ᱤᱫᱤ ᱠᱚᱣᱟ ᱱᱟᱜ᱾ ᱦᱳᱭ᱾ ᱟᱨ ᱦᱳᱭ, ᱚᱱᱠᱟ᱾ ᱴᱷᱟᱱ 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 ᱴᱷᱟᱱ᱾ ᱚᱱᱠᱟ᱾ ᱚᱠᱚᱭ ᱨᱩᱣᱟᱹᱜ ᱠᱟᱱᱟ ᱵᱟ? ᱦᱮᱸ? ᱚᱠᱚᱭ ᱨᱩᱣᱟᱹᱜ ᱠᱟᱱᱟ? ᱢᱟᱢᱟ? ᱟᱨ ᱦᱮᱸ? ᱱᱩᱭ ᱛᱟᱵᱚᱱ ᱯᱮᱥᱮᱱᱴ ᱚᱠᱟ ᱞᱮᱠᱟᱭ ᱧᱮᱞᱚᱜ ᱠᱟᱱᱟ, ᱧᱮᱞ ᱞᱮᱯᱮ, ᱧᱮᱞ ᱞᱮᱯᱮ᱾ ᱦᱮᱸ? ᱦᱮᱸ᱾ ᱪᱮᱫ ᱞᱮᱠᱟ ᱨᱩᱣᱟᱹᱜ ᱠᱟᱱᱟᱢ ᱛᱚᱵᱮ? ᱟᱫᱚ ᱡᱟᱦᱟᱸ ᱢᱮᱱᱟ? ᱦᱮᱸ᱾ ᱦᱮᱸ ᱜᱚ᱾ ᱪᱮᱫ ᱦᱮᱸ? ᱦᱮᱸ ᱱᱮ᱾ ᱡᱚᱦᱟᱨ ᱜᱮ ᱥᱟᱱᱟᱢ ᱠᱚ᱾ ᱴᱷᱤᱠᱟᱹ ᱠᱮᱫᱮᱭᱟ ᱯᱮ ᱛᱚ? ᱪᱮᱫ ᱮ ᱪᱤᱠᱟᱹᱜ ᱠᱟᱱᱟ ᱱᱩᱭ? ᱤᱱᱟᱹᱜ ᱜᱮ ᱨᱚᱲ ᱫᱟᱲᱮᱭᱟᱜᱼᱟ᱾ ᱯᱷᱟᱭᱱᱟᱞᱤ ᱛᱟᱵᱚᱱᱟᱭ ᱥᱮᱴᱮᱨ ᱮᱱᱟ ᱱᱚᱜᱼᱚ ᱱᱚᱰᱮ᱾ ᱨᱟᱱ ᱟᱹᱜᱩ, ᱨᱟᱱ ᱤᱫᱤ ᱞᱟᱹᱜᱤᱫ ᱱᱚᱜᱼᱚ ᱱᱚᱰᱮ ᱠᱟᱱᱟ᱾ ᱟᱨ ᱱᱩᱭ ᱦᱚᱸ ᱛᱟᱵᱚᱱ ᱵᱟᱹᱵᱩ ᱟᱡ ᱟᱭᱳ ᱦᱚᱸ ᱛᱟᱵᱚᱱ, ᱢᱟᱱᱮ ᱵᱚᱴᱠᱟ ᱠᱚ, ᱚᱱᱟ ᱥᱤᱨᱚᱯ ᱠᱚ ᱡᱚᱢ ᱠᱚᱫᱚ ᱟᱹᱰᱤ ᱠᱚᱥᱴᱚ ᱵᱩᱡᱷᱟᱹᱜᱼᱟ᱾ ᱚᱱᱟᱛᱮ ᱱᱚᱣᱟ ᱦᱳᱢᱤᱭᱳᱯᱟᱛᱤ ᱨᱟᱱ ᱵᱚ ᱢᱤᱫ ᱫᱷᱟᱣ ᱵᱚ ᱴᱨᱟᱭ ᱞᱮᱜᱮ ᱛᱟᱵᱚᱱ, ᱪᱮᱫ ᱞᱮᱠᱟ ᱠᱟᱹᱢᱤ ᱠᱟᱱᱟᱭ ᱪᱮ ᱵᱟᱝᱟ ᱵᱟᱹᱵᱩ ᱟᱡ ᱟᱭᱳ ᱵᱟᱠᱷᱨᱟ ᱴᱷᱮᱱ᱾ ᱟᱨ ᱵᱟᱹᱵᱩ ᱢᱟ ᱱᱚᱣᱟ ᱛᱮᱜᱮ ᱵᱮᱥᱚᱜ ᱠᱟᱱᱟ᱾ ᱛᱚ ᱴᱷᱤᱠ ᱜᱮᱭᱟ, ᱯᱷᱟᱸᱠᱟ ᱜᱮᱭᱟ ᱛᱟᱵᱚᱱ, ᱯᱷᱳᱱ ᱟᱭ ᱨᱮᱜᱮ ᱵᱚ᱾ ᱛᱚ ᱱᱤᱛᱚᱜ ᱛᱟᱵᱚᱱ ᱤᱧ ᱥᱮᱴᱮᱨ ᱟᱠᱟᱱᱟ ᱨᱟᱭᱨᱚᱝᱯᱩᱨ ᱵᱟᱡᱟᱨ ᱜᱮ᱾ ᱛᱚ ᱱᱚᱣᱟ ᱴᱮᱞᱚᱨ ᱢᱮᱥᱤᱱ ᱫᱚᱠᱟᱱ ᱫᱚ, ᱟᱨ ᱫᱚᱠᱟᱱ ᱨᱮᱭᱟᱜ ᱧᱩᱛᱩᱢ ᱛᱟᱵᱚᱱ ᱦᱩᱭᱩᱜ ᱠᱟᱱᱟ ᱯᱚᱯᱩᱞᱟᱨ ᱥᱩᱭᱤᱝ ᱢᱮᱥᱤᱱ ᱛᱟᱵᱚᱱ, ᱟᱨ ᱱᱚᱣᱟ ᱫᱚ ᱦᱩᱭᱩᱜ ᱠᱟᱱᱟ ᱥᱚᱨᱮᱱ ᱠᱚᱢᱯᱞᱮᱠᱥ ᱞᱟᱛᱟᱨ᱾ ᱛᱚ ᱟᱡ ᱜᱮ ᱵᱚ ᱠᱩᱞᱤᱭᱮᱭᱟ ᱪᱮᱫ ᱞᱮᱠᱟ ᱨᱮᱴ ᱠᱚ ᱟᱨ ᱪᱮᱫ ᱪᱮᱫ ᱥᱟᱢᱟᱱ ᱠᱚ ᱫᱚᱦᱚ ᱟᱠᱟᱫᱼᱟ᱾ ᱟᱨ ᱤᱧ ᱫᱚ ᱱᱟᱜ ᱛᱟᱵᱚᱱ ᱤᱫᱤᱭᱮᱫᱼᱟ ᱱᱚᱜᱼᱚᱭ ᱱᱚᱣᱟ ᱡᱟᱦᱟᱸ ᱠᱚ ᱢᱮᱛᱟᱜ ᱠᱟᱱᱟ ᱱᱚᱜᱼᱚᱭ ᱱᱚᱣᱟ ᱛᱟᱵᱚᱱ, ᱱᱚᱣᱟ ᱨᱮᱭᱟᱜ ᱯᱞᱟᱭ ᱛᱟᱵᱚᱱ ᱱᱟᱜ ᱢᱮᱥᱤᱱ ᱨᱮᱭᱟᱜ ᱯᱞᱟᱭ ᱨᱟᱹᱯᱩᱫ ᱟᱠᱟᱱᱟ᱾ ᱚᱱᱟᱛᱮ ᱱᱟᱜ ᱱᱟᱣᱟᱱᱟᱜ ᱤᱫᱤ ᱦᱩᱭᱩᱜ ᱠᱟᱱᱟ᱾ ᱟᱫᱚ ᱨᱮᱴ ᱢᱟ ᱱᱟᱜ ᱴᱷᱤᱠ ᱜᱮ ᱞᱟᱹᱭ ᱠᱮᱜᱼᱟ᱾ ᱛᱚ ᱫᱮᱠᱷᱟᱣ ᱧᱚᱜ ᱟᱯᱮᱭᱟᱹᱧ ᱫᱚᱠᱟᱱ ᱠᱚ ᱛᱟᱵᱚᱱ ᱟᱨ ᱚᱠᱟ ᱥᱮᱫ ᱠᱷᱚᱱᱟᱜ ᱯᱮ ᱦᱤᱡᱩᱜᱼᱟ᱾ ᱱᱚᱣᱟ ᱠᱚᱢᱯᱞᱮᱠᱥ ᱞᱟᱛᱟᱨ ᱨᱮ ᱢᱮᱱᱟᱹᱧ ᱛᱟᱵᱚᱱᱟ᱾ ᱟᱨ ᱦᱟᱱᱛᱮ ᱦᱩᱭᱩᱜ ᱠᱟᱱᱟ ᱵᱟᱨᱤᱯᱚᱫᱟ ᱨᱳᱰ ᱠᱷᱚᱱ ᱦᱮᱡ ᱮᱱᱟ ᱥᱤᱫᱷᱟᱹ ᱛᱟᱵᱚᱱ ᱜᱳᱞᱟᱹᱭ, ᱜᱳᱞᱟᱹᱭ ᱥᱟᱢᱱᱟ ᱨᱮ ᱩᱛᱟᱹᱨ ᱛᱟᱵᱚᱱ᱾ ᱱᱚᱣᱟ ᱥᱚᱨᱮᱱ ᱠᱚᱢᱯᱞᱮᱠᱥ ᱞᱟᱛᱟᱨ ᱨᱮ ᱛᱟᱵᱚᱱ ᱱᱟᱜ ᱱᱚᱜᱼᱚᱭ ᱱᱚᱰᱮ ᱫᱚᱠᱟᱱ ᱫᱚ᱾ ᱟᱨ ᱯᱚᱯᱩᱞᱟᱨ ᱥᱳᱭᱤᱝ ᱢᱮᱥᱤᱱ ᱛᱟᱵᱚᱱ᱾ ᱟᱨ ᱡᱚᱛᱚ ᱯᱨᱚᱠᱟᱨ ᱥᱟᱢᱟᱱᱮ ᱫᱚᱦᱚ ᱟᱠᱟᱫᱼᱟ, ᱴᱮᱞᱟᱨ ᱥᱟᱢᱟᱱ ᱫᱚ, ᱢᱮᱥᱤᱱ ᱠᱚ, ᱢᱟᱱᱮ ᱞᱮᱵᱮᱫ ᱵᱟᱞᱟ ᱦᱚᱸ, ᱛᱟᱨᱯᱚᱨᱮ ᱢᱚᱴᱚᱨ ᱵᱟᱞᱟ ᱦᱚᱸ, ᱟᱨ ᱛᱟᱨᱯᱚᱨᱮ ᱯᱞᱟᱭ ᱯᱷᱞᱟᱭ ᱠᱚ ᱨᱟᱹᱯᱩᱫᱚᱜ ᱠᱷᱟᱱ ᱛᱟᱵᱚᱱ ᱱᱚᱰᱮ ᱠᱷᱚᱱ ᱦᱮᱡ ᱠᱟᱛᱮᱫ ᱯᱮ ᱤᱫᱤ ᱫᱟᱲᱮᱭᱟᱜᱼᱟ᱾ ᱟᱨ ᱱᱚᱜᱼᱚᱭ ᱛᱟᱵᱚᱱ MS popular ᱥᱳᱭᱤᱝ ᱢᱮᱥᱤᱱ᱾ ᱟᱨ ᱱᱚᱜᱼᱚ ᱱᱚᱝᱠᱟ ᱛᱟᱵᱚᱱ ᱱᱚᱜᱼᱚᱭ ᱱᱟᱜ ᱤᱭᱟᱹ ᱠᱚ, ᱢᱳᱵᱟᱭᱤᱞ ᱱᱚᱢᱵᱚᱨ ᱠᱚ ᱢᱮᱱᱟᱜᱼᱟ᱾ ᱚᱠᱚᱭ ᱠᱚ ᱱᱟᱜ ᱫᱚᱨᱠᱟᱨ ᱠᱷᱟᱱ, ᱨᱮᱴ ᱠᱚ ᱵᱩᱡᱷᱟᱹᱣ ᱥᱟᱱᱟ ᱯᱮ ᱠᱷᱟᱱ, ᱚᱱᱟ ᱱᱟᱜ ᱯᱷᱳᱱ ᱟᱛᱮᱫ ᱠᱩᱞᱤᱭᱮ ᱢᱟ, ᱪᱮᱫ ᱠᱚ ᱢᱮᱱᱟᱜᱼᱟ ᱵᱟᱹᱱᱩᱜᱼᱟ᱾ ᱟᱨ ᱥᱟᱢᱟᱱ ᱵᱚᱱ ᱧᱮᱞ ᱡᱚᱝᱟ, ᱢᱮᱥᱤᱱ ᱠᱚ ᱯᱚᱯᱩᱞᱟᱨ ᱛᱟᱵᱚᱱ᱾ ᱟᱨ ᱥᱟᱢᱟᱱ ᱛᱟᱵᱚᱱ ᱯᱩᱨᱟᱹ ᱯᱮᱨᱮᱡ ᱟᱠᱟᱱᱟ᱾ ᱟᱨ ᱱᱚᱰᱮ ᱫᱚ ᱛᱟᱵᱚᱱ ᱱᱟᱣᱟᱱᱟᱜ ᱦᱚᱸ ᱧᱟᱢᱚᱜ ᱠᱟᱱᱟ ᱟᱨ ᱢᱟᱨᱮᱱᱟᱜ ᱨᱤᱯᱮᱭᱟᱨᱤᱝ ᱦᱚᱸ ᱦᱩᱭᱩᱜ ᱠᱟᱱᱟ᱾ ᱛᱚ ᱡᱚᱛᱚᱣᱟᱜ ᱜᱮ ᱴᱷᱤᱠ ᱜᱮᱭᱟ ᱟᱨ ᱡᱚᱛᱚᱣᱟᱜ ᱜᱮ ᱦᱩᱭᱩᱜ ᱠᱟᱱᱟ ᱛᱟᱵᱚᱱ, ᱨᱤᱯᱮᱭᱟᱨᱤᱝ ᱦᱚᱸ ᱦᱩᱭᱩᱜ ᱠᱟᱱᱟ ᱟᱨ ᱱᱟᱣᱟᱱᱟᱜ ᱦᱚᱸ ᱧᱟᱢᱚᱜ ᱠᱟᱱᱟ᱾ ᱱᱟᱣᱟᱱᱟᱜ ᱱᱟᱥᱮᱱᱟᱜ ᱨᱮᱴ ᱵᱚ ᱠᱩᱞᱤᱭᱮᱭᱟ᱾ ᱛᱚ ᱱᱟᱥᱮᱱᱟᱜ ᱠᱟᱥᱴᱚᱢᱟᱨ ᱠᱚ ᱦᱮᱡ ᱟᱠᱟᱱ, ᱩᱱᱠᱩ ᱱᱟᱜ ᱠᱚ ᱠᱷᱟᱹᱞᱤ ᱧᱚᱜ ᱞᱮᱱ ᱜᱮ, ᱠᱩᱞᱤᱭᱮᱭᱟ ᱵᱚ᱾ ᱱᱚᱰᱮ ᱛᱟᱵᱚᱱ ᱪᱮᱫ ᱪᱮᱫ ᱠᱚ ᱠᱳᱢᱯᱟᱱᱤ ᱨᱮᱭᱟᱜ ᱚᱱᱟ ᱢᱮᱥᱤᱱ ᱢᱮᱱᱟᱜᱼᱟ ᱛᱟᱵᱚᱱ, ᱱᱟᱥᱮ ᱤᱧ ᱫᱮᱠᱷᱟᱣ ᱧᱚᱜ ᱟᱯᱮ ᱠᱟᱱᱟ᱾ ᱟᱨ ᱱᱚᱣᱟ ᱦᱮᱱᱟᱜᱼᱟ ᱯᱚᱯᱩᱞᱟᱨ, ᱟᱨ ᱱᱚᱜᱼᱚᱭ ᱦᱩᱭᱩᱜ ᱠᱟᱱᱟᱭ, ᱛᱟᱨᱯᱚᱨᱮ ᱱᱤᱭᱟᱢᱟᱛ, ᱢᱟᱦᱤᱨᱟ ᱟᱨ ᱯᱚᱯᱩᱞᱟᱨ᱾ ᱛᱚ ᱱᱤᱠᱩ ᱜᱮ ᱱᱟᱜ ᱛᱟᱵᱚᱱ ᱟᱠᱚ ᱢᱟᱱᱮ ᱞᱳᱠᱟᱞ ᱵᱨᱟᱱᱰ ᱛᱟᱵᱚᱱ ᱱᱚᱣᱟ ᱫᱚ ᱦᱩᱭᱩᱜ ᱠᱟᱱᱟ, ᱟᱠᱚ ᱫᱚ ᱱᱤᱡᱮᱨ ᱠᱳᱢᱯᱟᱱᱤ᱾ ᱟᱨ ᱵᱨᱟᱱᱰ ᱠᱳᱢᱯᱟᱱᱤ ᱢᱟ ᱦᱩᱭᱩᱜ ᱠᱟᱱᱟ ᱠᱚ ᱛᱟᱵᱚᱱ ᱩᱥᱟ, ᱩᱱᱠᱩ ᱠᱚ ᱢᱮᱱᱟᱜ ᱠᱚᱜᱮᱭᱟ ᱩᱥᱟ ᱠᱚᱦᱚᱸ ᱱᱟᱜ᱾ ᱛᱚ ᱨᱮᱴ ᱱᱟᱜ ᱱᱟᱥᱮᱱᱟᱜ ᱠᱩᱞᱤ ᱧᱚᱜ ᱜᱮᱭᱟ ᱪᱮᱫ ᱞᱮᱠᱟ ᱯᱟᱲᱟᱜ ᱠᱟᱱᱟ᱾ ᱛᱚ ᱚᱱᱟ ᱜᱚᱫᱟᱢ ᱥᱮᱫ ᱱᱟᱜ ᱮ ᱪᱟᱞᱟᱣ ᱠᱟᱱᱟ ᱛᱟᱵᱚᱱ, ᱠᱩᱞᱤ ᱧᱚᱜ ᱜᱮᱭᱟ ᱵᱚᱱ ᱨᱮᱴ ᱠᱚ ᱪᱮᱫ ᱞᱮᱠᱟ ᱯᱟᱲᱟᱜ ᱠᱟᱱᱟ, ᱚᱱᱟ ᱦᱤᱥᱟᱹᱵ ᱚᱠᱚᱭ ᱠᱷᱚᱱᱟᱜ ᱫᱚᱨᱠᱟᱨ ᱠᱷᱟᱱ ᱛᱟᱵᱚᱱ᱾ ᱟᱨ ᱡᱟᱹᱥᱛᱤ ᱢᱟ ᱱᱚᱣᱟ ᱢᱟ ᱫᱚᱨᱠᱟᱨ ᱛᱟᱵᱚᱱ ᱡᱟᱦᱟᱱᱟᱜ ᱢᱟᱱᱮ ᱯᱷᱨᱤ ᱵᱚ ᱛᱟᱦᱮᱱ ᱠᱟᱱᱟ᱾ ᱟᱨ ᱢᱟᱱᱮ ᱯᱷᱨᱤ ᱢᱟᱱᱮ ᱪᱮᱫ ᱛᱟᱵᱚᱱ, ᱱᱤᱡᱮᱨᱟᱜ ᱥᱤᱞᱟᱹᱭ ᱵᱟᱠᱷᱨᱟ ᱦᱚᱸ ᱛᱚ ᱫᱚᱨᱠᱟᱨ ᱜᱮ, ᱚᱠᱟᱨᱮ ᱚᱲᱮᱡ ᱮᱱᱟ ᱪᱤᱠᱟᱹᱭᱮᱱᱟ ᱜᱤᱫᱽᱨᱟᱹ ᱯᱤᱫᱽᱨᱟᱹ ᱦᱟᱸᱜ ᱠᱚ ᱮᱢᱟᱱ ᱛᱮᱢᱟᱱᱟᱜ ᱠᱚ᱾ ᱛᱚ ᱱᱤᱦᱟᱹᱛ ᱚᱲᱟᱜ ᱨᱮ ᱢᱤᱫᱴᱟᱝ ᱛᱟᱦᱮᱸ ᱫᱚᱨᱠᱟᱨ ᱴᱮᱞᱚᱨ ᱢᱮᱥᱤᱱ᱾ ᱛᱚ ᱪᱮᱫᱟᱜ ᱦᱚᱲ ᱵᱚ ᱮᱢᱟ ᱠᱚᱣᱟ? ᱛᱚ ᱡᱟᱦᱟᱸ ᱛᱤᱱᱟᱹᱜ ᱵᱚ ᱫᱟᱲᱮᱭᱟᱜᱼᱟ ᱤᱱᱟᱹᱜ ᱢᱟᱵᱚ ᱠᱚᱨᱟᱣᱟ᱾ ᱟᱨ ᱱᱚᱜᱼᱚ ᱱᱚᱝᱠᱟᱛᱮ ᱰᱤᱡᱟᱭᱤᱱ ᱰᱤᱡᱟᱭᱤᱱ ᱢᱮᱥᱤᱱ ᱛᱟᱵᱚᱱ ᱢᱮᱱᱟᱜᱼᱟ᱾ ᱟᱨ ᱫᱟᱢ ᱱᱟᱜ ᱵᱚ ᱠᱩᱞᱤᱭᱮᱭᱟ ᱦᱮᱡ ᱞᱮᱱ ᱜᱮ᱾ ᱟᱵᱚᱣᱟᱜ ᱥᱟᱢᱟᱱ ᱫᱚ ᱛᱟᱵᱚᱱ ᱱᱚᱜᱼᱚᱭ ᱱᱤᱭᱟᱹ ᱱᱟᱜ, ᱱᱚᱜᱼᱚᱭ ᱱᱚᱣᱟ ᱯᱞᱟᱭ ᱟᱨ ᱥᱩᱛᱟᱹᱢ ᱟᱨ ᱱᱚᱣᱟ ᱵᱮᱞᱴ ᱟᱨ ᱥᱩᱱᱩᱢ᱾ ᱟᱨ ᱛᱤᱱᱟᱹᱜ ᱱᱟᱜ ᱮ ᱫᱟᱢᱟᱜ ᱠᱟᱱᱟ ᱡᱩᱞᱩᱯ ᱫᱚ, ᱚᱱᱟ ᱫᱚ ᱦᱮᱡ ᱞᱮᱱᱟ ᱴᱷᱤᱠᱟᱹᱜᱼᱟ ᱱᱟᱜ᱾ ᱛᱚ ᱱᱚᱣᱟ ᱠᱚᱦᱚᱸ ᱱᱟᱜ ᱵᱚ ᱠᱩᱞᱤᱭᱮᱭᱟ᱾ ᱟᱨ ᱱᱚᱰᱮ ᱢᱮᱱᱟᱜ ᱛᱟᱵᱚᱱ ᱪᱚᱱᱫᱨᱚᱠᱟᱱᱛᱚ ᱯᱟᱨᱴᱥ᱾ ᱱᱚᱰᱮ ᱫᱚ ᱠᱟᱨ ᱨᱮᱭᱟᱜ ᱥᱟᱢᱟᱱ ᱧᱟᱢᱚᱜᱼᱟ ᱛᱟᱵᱚᱱ, ᱞᱟᱭᱤᱴ ᱯᱷᱟᱭᱤᱴ, ᱦᱚᱨᱱ ᱯᱷᱚᱱ ᱮᱢᱟᱱ ᱛᱮᱢᱟᱱ ᱡᱟᱦᱟᱸ ᱜᱮ ᱱᱟᱜ ᱰᱮᱠᱳᱨᱮᱥᱚᱱ ᱥᱟᱢᱟᱱ, ᱛᱚ ᱱᱚᱰᱮ ᱦᱚᱸ ᱧᱟᱢᱚᱜᱼᱟ ᱚᱱᱟ ᱦᱚᱸ᱾ ᱟᱨ ᱱᱚᱛᱮ ᱢᱟᱧ ᱫᱮᱠᱷᱟᱣᱟᱫ ᱯᱮ ᱛᱟᱵᱚᱱ᱾ ᱟᱨ ᱱᱚᱣᱟ ᱥᱟᱭᱤᱰ ᱠᱚᱨᱮ ᱜᱮ ᱧᱟᱢᱚᱜᱼᱟ ᱡᱚᱛᱚᱣᱟᱜ, ᱯᱷᱚᱞᱥ ᱯᱷᱚᱞᱥ, ᱡᱮᱠᱮᱴ ᱯᱷᱟᱭᱤᱴ, ᱵᱞᱟᱣᱩᱡᱽ ᱯᱤᱥ, ᱚᱱᱟ ᱠᱚ ᱛᱟᱵᱚᱱ᱾ ᱟᱨ ᱚᱱᱟ ᱥᱩᱨ ᱨᱮᱜᱮ ᱱᱚᱣᱟ ᱫᱚᱠᱟᱱ ᱫᱚ ᱢᱮᱱᱟᱜᱼᱟ᱾ ᱱᱩᱭ ᱢᱟᱹᱞᱤᱠ ᱜᱮᱵᱚ ᱠᱩᱞᱤᱭᱟ ᱛᱟᱵᱚᱱ ᱟᱨ ᱪᱮᱫ ᱞᱮᱠᱟ ᱨᱮᱴ᱾ ଭାଇ ନମସ୍କାର। ନମସ୍କାର। ଆଉ କେଉଁ ମେସିନ୍ କେତେ କେତେ ପଡ଼ୁଛି, ଟିକେ ଆମର ଭିଉଅର୍ସ ମାନଙ୍କୁ, ଆମର ସବସ୍କ୍ରାଇବର ମାନଙ୍କୁ ଟିକେ ଜଣେଇବେ। ମେସିନ୍ ଆପଣଙ୍କୁ ଉଷା କମ୍ପାନୀ ଆସିଯିବ, 6000ରୁ ଷ୍ଟାର୍ଟିଂ ଅଛି। ଆଚ୍ଛା। ନନ୍ ବ୍ରାଣ୍ଡେଡ୍ ଷ୍ଟାଣ୍ଡ ସହିତ, ଆଉ ତାର କମ୍ପାନୀ ଷ୍ଟାଣ୍ଡ ସହିତ ଆପଣଙ୍କୁ 6800 ଟଙ୍କାରେ ଆସିଯିବ। ଟୋଟାଲ୍ ସେଟ୍ ୱିଥ୍ ସିଜର, ମାନେ କଞ୍ଚି ସହିତ। ମାନେ ପୁରା ସେଟଅପ୍। ପୁରା ସେଟ୍। ତାପରେ ଆପଣଙ୍କୁ ବହୁତ ତାପରେ ଏଗୁଡ଼ା? କମ୍ପାନୀ ଅଛି। ଇଏ ଆମର ନିଜର ବ୍ରାଣ୍ଡ ହେଇଗଲା ପପୁଲାର। ଇଏ ପୁରା ସାଉଣ୍ଡଲେସ୍‌ର ରହିବ ମେସିନ୍। ଇଏ 7500ରେ କମ୍ପାନୀର ଷ୍ଟାଣ୍ଡ ଟେବୁଲ୍ ସହିତ। ଫିଟିଂ ସହିତ ସବୁ। ଫିଟିଂ ସହିତ। କଞ୍ଚି ଫଞ୍ଚି ସବୁ ମିଳିବ। ସବୁ ମିଶିକି। ଏଗୁଡ଼ା ସବୁ ସେଇ 7.5? 7.5। ଇଏ ସବୁ ଆପଣଙ୍କୁ ଷ୍ଟାର୍ଟିଂଟା କେତେ ଅଛି କମ୍? ସବୁଠୁ କମ୍‌ରେ ଆପଣଙ୍କୁ ଆସିଯିବ 4800, 5000, ଏମିତି ସବୁ ଷ୍ଟାର୍ଟିଂ ହେଇଯିବ। ତାପରେ ସିଆଡ଼ୁ ଉପରକୁ ଗଲା ନାଇଁ? ହଁ, ଯେତେ ଆପଣ କ୍ୱାଲିଟି ନେଇକରି ରେଟ୍ ଅଛି। ଆଚ୍ଛା, ଠିକ୍ ଅଛି। ଆଉ ଯେଉଁମାନେ ଦେଖିବେ ଏଠି ଆସିବେ ନିହାତି ନାଇଁ? ହଁ, ନିହାତି। ଆମର ତ ଦେଖନ୍ତୁ ପୁରା ଡିସକାଉଣ୍ଟ ଚାଲୁ। ଡିସକାଉଣ୍ଟ। କଷ୍ଟମର ଆସୁଛନ୍ତି ବହୁତ, ସବୁ ଏରିଆରୁ କଷ୍ଟମର ଆସୁଛନ୍ତି। ଏଠି ଆପଣଙ୍କୁ ସର୍ଭିସ ମିଳିବ, କମ୍ପାନୀର ଯାହା ସର୍ଭିସ ଅଛି, ଜେନୁଇନ୍ ସର୍ଭିସ ମିଳିବ, ଜେନୁଇନ୍ ସ୍ପେୟାର ପାର୍ଟସ। ଆଉ ମେସିନ୍‌ରେ ଆପଣଙ୍କୁ ଯାହା କିଛି ଅଛି, ଆମେ ସବୁ ଜିନିଷ ବତେଇକି, ଶିଖେଇକି କଷ୍ଟମରକୁ ଦିଆଯାଉଛି। ଆଚ୍ଛା। ଆପଣ କଷ୍ଟମର ଆସିଲେ ସେ ଜାଣିଯିବେ ନିଜେ, ବୁଝିଲେ କି ନାହିଁ? ସର୍ଭିସ ବହୁତ ଭଲ ଅଛି। ବଢ଼ିଆ ଅଛି ନା? ᱛᱚ ᱡᱮᱢᱚᱱ ᱫᱮᱠᱷᱩᱪᱮᱱ, ᱟᱨ ᱡᱟᱦᱟᱸᱭ ᱜᱮ ᱱᱟᱜ ᱯᱮ ᱧᱮᱞᱮᱫᱼᱟ ᱛᱟᱵᱚᱱ, ᱚᱱᱠᱟ ᱯᱮ ᱟᱸᱡᱚᱢ ᱠᱮᱜᱼᱟ, ᱟᱨ ᱦᱮᱡ ᱠᱟᱛᱮ ᱱᱚᱰᱮ ᱤᱫᱤ ᱢᱟ ᱛᱟᱵᱚᱱ᱾ ᱟᱨ ᱥᱟᱰᱮ ଏ ସବୁ ଅଟୋମେଟିକ ମେସିନ ହେଇଗଲା। ᱦᱮᱸ, ᱱᱚᱣᱟ ᱠᱚᱫᱚ ᱯᱩᱨᱟᱹ ᱤᱞᱮᱠᱴᱨᱤᱠ? ᱤᱞᱮᱠᱴᱨᱤᱠ ᱵᱟᱞᱟ᱾ ᱟᱪᱪᱷᱟ, ᱤᱞᱮᱠᱴᱨᱤᱠ ᱵᱟᱞᱟ ᱦᱚᱸ ᱫᱚᱦᱚ ᱟᱠᱟᱫ ᱛᱟᱵᱚᱱ ᱩᱥᱟ᱾ ᱟᱨ ସେଗୁଡ଼ା ଗୋଡ଼ ବାଲା? ଏ ସବୁ ପିକୋ ମେସିନ ହେଇଗଲା, ଗୋଡ଼ ବାଲା ମେସିନ। ଆପଣଙ୍କୁ ଏ ସବୁ ମେସିନ ବି ମୋଟର ବାଲା ସିଷ୍ଟମ କରିପାରିବେ। ଆଚ୍ଛା। ମୋଟର ଲଗେଇଲେ ଲାଇନରେ ଚାଲିଯିବ। ଆଚ୍ଛା। ଆଉ ଯଦି ଯେତେବେଳେ କରେଣ୍ଟ ନ ରହିବ, ପେଡାଲ ମାରିକି ଚଲେଇ ପାରିବେ। ᱟᱪᱪᱷᱟ᱾ ᱛᱮ ᱱᱟᱦᱟᱜ ᱮ ᱦᱮᱡ ᱮᱱᱟ ᱛᱟᱵᱚ ᱟᱨ ᱯᱷᱤᱴᱤᱝ ᱯᱷᱟᱴᱟᱝ ᱮ ᱪᱟᱹᱞᱩ ᱟᱠᱟᱫᱼᱟ ᱯᱩᱨᱟᱹ᱾ ᱯᱷᱟᱴᱟᱝ᱾ ᱱᱚᱣᱟ ᱫᱚ ᱪᱮᱫ ᱠᱳᱢᱯᱟᱱᱤ ᱠᱟᱱ? ᱡᱮᱢᱤᱱᱤ᱾ ᱡᱮᱢᱤᱱᱤ᱾ ᱟᱨ ᱱᱟᱥᱮᱱᱟᱜ ᱡᱟᱢ ᱧᱚᱜᱚᱜ ᱠᱟᱱᱟ ᱛᱟᱵᱚ, ᱟᱹᱰᱤ ᱫᱤᱱ ᱫᱩᱲᱩᱵ ᱞᱮᱱᱟ ᱥᱮ, ᱯᱟᱨᱣᱟ ᱠᱚᱠᱚ ᱵᱤᱞᱤ ᱞᱮᱜᱼᱟ ᱵᱷᱤᱛᱤᱨ ᱨᱮ᱾ ᱟᱨ ᱪᱮᱫ ᱜᱚ? ᱛᱚ ᱱᱚᱜᱼᱚᱭ ᱱᱚᱣᱟ ᱱᱟᱦᱟᱜ ᱱᱟᱣᱟ ᱫᱚᱭ ᱟᱹᱜᱩ ᱟᱠᱟᱫᱼᱟ᱾ ᱱᱚᱣᱟ ᱛᱮᱫ ᱯᱩᱨᱟᱹ ᱰᱮᱢᱮᱡᱽ ᱞᱮᱱᱟ ᱢᱟᱲᱟᱝ ᱟᱜ ᱫᱚ᱾ ᱟᱨ ᱱᱚᱜᱼᱚᱭ ᱛᱟᱨᱟ ᱢᱮᱥᱤᱱᱟᱜ ᱡᱤᱵᱚᱱ, ᱱᱚᱣᱟ ᱫᱚ ᱛᱟᱭ ᱟᱡᱟᱜ ᱡᱤᱵᱚᱱ ᱠᱟᱱᱟ᱾ ᱪᱮᱫ ᱠᱚ ᱢᱮᱱᱟ? ᱵᱟᱠᱷᱟᱱ ᱵᱟᱭ ᱫᱟᱹᱲᱟ᱾ ᱟᱵᱚ ᱡᱟᱦᱟᱸ ᱞᱮᱠᱟ ᱢᱟᱭᱟᱢ ᱛᱟᱵᱚ ᱢᱮᱱᱟᱜᱼᱟ ᱦᱚᱲᱢᱚ ᱨᱮ, ᱚᱱᱮ ᱚᱱᱠᱟ ᱜᱮ ᱱᱩᱭᱟᱜ ᱦᱚᱸ ᱱᱚᱣᱟ ᱛᱟᱭ ᱡᱤᱵᱚᱱ ᱠᱟᱱᱟ᱾ ᱟᱨ ᱯᱩᱨᱟᱹ ᱤᱧ ᱫᱚ ᱪᱟᱹᱞᱩ᱾ ᱱᱟᱥᱛᱟ᱾ ᱱᱚᱜᱼᱚᱭ ᱱᱟᱥᱛᱟᱜ ᱠᱟᱱᱟ᱾ ᱪᱮᱫ ᱮᱢ ᱱᱟᱥᱛᱟᱜ ᱠᱟᱱᱟ? ᱪᱷᱳᱞᱟ? ᱦᱮᱸ᱾ ᱢᱚᱴᱚᱨ? ᱟᱨ ᱰᱨᱟᱭ ᱜᱮ ᱞᱟᱭᱮᱜᱼᱟᱭ ᱱᱟᱦᱟᱜ᱾ ᱱᱚᱣᱟ ᱥᱩᱛᱟᱹᱢ ᱠᱚᱫᱚ ᱯᱷᱨᱤ ᱛᱮᱠᱚ ᱮᱢ ᱠᱟᱫᱮᱭᱟ, ᱵᱟᱪᱮ ᱜᱚ? ᱟᱨ ᱦᱟᱱᱟ ᱵᱮᱜᱽ ᱠᱚ ᱯᱷᱨᱤ ᱛᱮᱠᱚ ᱮᱢ ᱠᱟᱫᱮᱭᱟ᱾ ᱱᱚᱜᱼᱚᱭ ᱥᱯᱮᱥᱟᱞ ᱚᱯᱷᱟᱨ ᱟᱫ ᱫᱮᱭᱟ ᱠᱚ᱾ ᱯᱷᱨᱤ ᱛᱮ᱾ ᱛᱟᱵᱚᱱ ᱧᱩᱛᱩᱢ ᱞᱟᱹᱭ ᱧᱚᱜ ᱯᱮ ᱟᱞᱮᱭᱟᱜ ᱱᱟᱜ᱾ ᱦᱮᱸ? ᱠᱤᱪᱷᱩ ᱰᱤᱥᱠᱟᱣᱩᱱᱴ ᱠᱚ ᱮᱢᱟ ᱯᱮᱭᱟ᱾ ᱪᱮᱫ ᱞᱮᱠᱟ? ᱡᱟᱦᱟᱸᱭ ᱱᱟᱜ ᱱᱚᱣᱟ ᱨᱮᱠᱚ ᱧᱮᱞ ᱠᱮᱜᱼᱟ, ᱱᱚᱣᱟ ᱧᱩᱛᱩᱢ ᱠᱚ ᱞᱟᱹᱭᱟ, ᱦᱳᱭ᱾ ᱵᱟᱝ, ᱩᱱᱠᱤᱱᱟᱜ ᱵᱞᱚᱜ ᱧᱮᱞ ᱠᱟᱛᱮᱫ ᱜᱮᱞᱮ ᱦᱮᱡ ᱟᱠᱟᱱᱟ, ᱛᱚᱵᱮ ᱱᱟᱜ ᱠᱤᱪᱷᱩ ᱰᱤᱥᱠᱟᱣᱩᱱᱴ ᱦᱩᱭᱩᱜᱼᱟ᱾ ᱢᱮᱱ ᱟᱠᱟᱫᱼᱟᱭ? ᱛᱚᱵᱮ ᱟᱸᱡᱚᱢ ᱠᱮᱜᱼᱟ ᱯᱮ, ᱡᱟᱦᱟᱸᱭ ᱠᱚ ᱱᱟᱦᱟᱜ ᱱᱚᱣᱟ ᱵᱷᱤᱰᱤᱭᱳ ᱧᱮᱞ ᱟᱛᱮ ᱚᱱᱟ ᱢᱮᱥᱤᱱ ᱠᱤᱨᱤᱧ ᱯᱮ ᱪᱟᱞᱟᱜᱼᱟ, ᱵᱟᱝᱠᱷᱟᱱ ᱚᱱᱟ ᱢᱮᱥᱤᱱ ᱫᱚᱠᱟᱱ ᱯᱮ ᱪᱟᱞᱟᱜᱼᱟ, ᱛᱚ ᱟᱹᱞᱤᱧᱟᱜ ᱪᱮᱱᱮᱞ ᱧᱩᱛᱩᱢ ᱞᱟᱹᱭ ᱯᱮ ᱡᱮ ᱱᱚᱣᱟ ᱪᱮᱱᱮᱞ ᱧᱮᱞ ᱟᱛᱮ ᱱᱟᱜ ᱞᱮ ᱦᱮᱡ ᱟᱠᱟᱱᱟ ᱢᱮᱱᱛᱮ, ᱟᱡ ᱮ ᱞᱟᱹᱭ ᱟᱠᱟᱫᱼᱟ ᱡᱮ ᱰᱤᱥᱠᱟᱣᱩᱱᱴ ᱟᱠᱚᱣᱟᱹᱧ ᱢᱮᱱᱛᱮ᱾ ᱟᱨ ᱡᱟᱦᱟᱸᱭ ᱠᱚᱯᱮ ᱥᱮᱱᱚᱜ ᱠᱷᱟᱱ ᱫᱚ, ᱟᱹᱞᱤᱧᱟᱜ ᱠᱟᱹᱡ ᱞᱟᱹᱭ ᱧᱚᱜ ᱯᱮ ᱚᱸᱰᱮ᱾ ᱟᱨ ᱠᱤᱪᱷᱤ ᱨᱮᱦᱚᱸ ᱛᱚ ᱯᱩᱭᱥᱟᱹ ᱵᱚ ᱵᱟᱧᱪᱟᱣ ᱫᱟᱲᱮᱭᱟᱜᱼᱟ᱾ 100-200 ᱴᱟᱠᱟ ᱨᱮᱦᱚᱸ ᱛᱚ, ᱢᱤᱫ ᱫᱤᱱ ᱨᱮᱭᱟᱜ ᱢᱚᱡᱩᱨᱤ ᱨᱮᱦᱚᱸ ᱛᱚ ᱵᱚ ᱵᱟᱧᱪᱟᱣᱟ᱾ ᱛᱚ ᱵᱟᱹᱵᱩ ᱟᱡ ᱵᱟᱵᱟᱧ ᱤᱥᱤᱱ ᱟᱠᱟᱫ ᱫᱮᱭᱟ᱾ ᱪᱮᱫ ᱤᱧ ᱤᱥᱤᱱ ᱟᱠᱟᱫ? ᱪᱤᱠᱮᱱ ᱫᱚ ᱵᱟᱝ᱾ ᱟᱨ ᱛᱟᱵᱚ ᱱᱚᱰᱮ ᱢᱮᱱᱟᱜᱼᱟ᱾ ᱟᱨ ᱫᱟᱹᱞ ᱜᱮᱞᱮ ᱩᱛᱩ ᱟᱠᱟᱫᱼᱟ ᱱᱚᱜᱼᱚᱭ᱾ ᱫᱟᱹᱞ, ᱟᱹᱲᱩ ᱟᱨ ᱵᱤᱞᱟᱹᱛᱤ᱾ ᱠᱟᱱ ᱫᱚᱞᱤᱧ, ᱚᱱᱟᱛᱮ ᱪᱤᱠᱮᱱ ᱠᱚᱫᱚ ᱵᱟᱹᱞᱤᱧ ᱩᱛᱩᱭᱮᱫᱼᱟ᱾ ᱚᱱᱮ ᱟᱹᱜᱩ ᱛᱚᱨᱟ ᱟᱠᱟᱫ ᱞᱤᱧᱟ᱾ ᱪᱮᱫ ᱠᱟᱱᱟ ᱱᱚᱣᱟ ᱫᱚ? ᱵᱟᱵᱟᱨᱮ, ᱵᱩᱥᱩᱵ ᱠᱚ ᱵᱩᱥᱩᱵ ᱵᱟᱢ ᱥᱟᱞᱟ ᱫᱟᱲᱮᱭᱟᱫᱟ, ᱦᱮᱸ? ᱡᱟᱰᱟ ᱛᱟᱵᱚ, ᱡᱟᱰᱟᱭ ᱟᱹᱜᱩ ᱟᱠᱟᱫ ᱞᱤᱧᱟ᱾ ᱢᱟᱫᱟᱜ ᱠᱟᱱᱟᱞᱤᱧ, ᱠᱷᱩᱜ ᱠᱟᱱᱟᱞᱤᱧ, ᱟᱨᱦᱚᱸ ᱡᱟᱰᱟᱭ ᱟᱹᱜᱩ ᱟᱠᱟᱫ ᱞᱤᱧᱟ᱾ ᱟᱨ ᱱᱚᱰᱮ ᱫᱚ ᱢᱮᱱᱟᱜᱼᱟ ᱜᱩᱞ ᱟᱹᱲᱩ, ᱜᱩᱞ ᱟᱹᱲᱩ᱾ ᱧᱮᱞ ᱧᱟᱢᱮᱫ ᱜᱮᱭᱟᱢ ᱛᱚ? ᱛᱟᱵ ᱵᱟᱹᱧ ᱛᱟᱵ ᱟᱠᱟᱫᱼᱟ, ᱵᱷᱤᱛᱤᱨ ᱨᱮ ᱵᱟᱭ ᱚᱰᱚᱠ ᱫᱟᱲᱮ ᱠᱟᱱᱟ᱾ ᱪᱮᱫ ᱞᱮᱠᱟ ᱨᱮ? ᱪᱮᱫ ᱞᱮᱠᱟ ᱨᱮ? ᱚᱱᱠᱟᱧ ᱥᱟᱢᱟᱣ ᱠᱮᱜᱼᱟ᱾ ᱴᱷᱤᱠ ᱜᱮᱭᱟ ᱛᱟᱵᱚ, ᱟᱨ ᱱᱤᱛᱚᱜ ᱢᱤᱥᱛᱨᱤ ᱞᱟᱜᱟᱣ ᱟᱠᱟᱱ ᱜᱮᱭᱟ ᱱᱚᱛᱮ ᱨᱮ᱾ ᱟᱹᱣᱨᱤ ᱡᱩᱛᱨᱟᱹᱣ ᱦᱩᱭ ᱵᱷᱳᱨ ᱫᱚ ᱱᱟᱦᱟᱜ ᱵᱟᱭ ᱞᱟᱲᱟᱜ ᱱᱩᱭ ᱢᱤᱥᱛᱨᱤ ᱫᱚ, ᱜᱮᱡᱽᱨᱟ ᱢᱤᱥᱛᱨᱤ ᱠᱟᱱᱟᱭ, ᱴᱷᱤᱠᱟᱹ ᱪᱟᱵᱟ ᱠᱟᱹᱫᱟᱹᱧ᱾ ᱟᱨ ᱟᱹᱭᱩᱵ ᱦᱚᱸ ᱟᱹᱭᱩᱵ ᱮᱱᱟ ᱛᱟᱵᱚ, 9:30 ᱥᱟᱰᱮᱭᱮᱱᱟ᱾ ᱟᱨ ᱛᱤᱨᱮ ᱱᱟᱦᱟᱜ ᱫᱟᱠᱟ ᱠᱚᱞᱮ ᱡᱚᱢᱟ, ᱟᱨ ᱛᱤᱨᱮ ᱱᱟᱦᱟᱜ ᱨᱟᱱ ᱠᱚ ᱟᱹᱜᱩ ᱟᱠᱟᱫ ᱞᱤᱧᱟᱹ, ᱡᱚᱢᱟᱞᱤᱧ᱾ ᱟᱡ ᱜᱮᱞᱤᱧ ᱛᱟᱺᱜᱤ ᱟᱠᱟᱫᱮᱭᱟ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱚᱱᱟ ᱠᱚᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱨᱦᱚᱸ ᱧᱟᱯᱟᱢ ᱟᱵᱚ ᱟᱨ ᱢᱤᱫᱴᱟᱝ ᱱᱟᱣᱟ ᱵᱞᱚᱜ ᱨᱮ᱾ ᱱᱩᱭ ᱜᱤᱫᱽᱨᱟᱹ ᱫᱚ ᱱᱟᱦᱟᱜ ᱮ ᱵᱟᱡᱟᱜ ᱞᱟᱹᱜᱤᱫ, ᱧᱮᱞᱮ ᱢᱮ ᱪᱮᱫ ᱮ ᱥᱟᱵ ᱟᱠᱟᱫᱼᱟ᱾ ᱩᱱᱟᱹᱜ ᱵᱚᱫᱢᱟᱥ, 24 ᱜᱷᱚᱱᱴᱟ ᱵᱚᱫᱢᱟᱥ ᱜᱤᱫᱽᱨᱟᱹ ᱢᱟ᱾ ᱢᱟ, ᱮᱢ ᱢᱟᱥᱩᱣᱟᱫ ᱫᱤᱧᱟ᱾ ᱛᱚ ᱴᱷᱤᱠ ᱜᱮᱭᱟ, ᱵᱟᱭ ᱵᱟᱭ, ᱥᱟᱹᱜᱩᱱ ᱧᱤᱫᱟᱹ, ᱱᱟᱯᱟᱭ ᱨᱮ ᱛᱟᱦᱮᱱ ᱯᱮ ᱛᱟᱵᱚ᱾